ᱱᱮᱛᱟᱨ ᱫᱚ ᱵᱩᱦᱤ ᱩᱛᱟᱹᱨ ᱜᱮᱠᱚ ᱩᱰᱩᱠ ᱩᱛᱟᱹᱨ ᱠᱮᱫ ᱫᱚ᱾ ᱵᱩᱦᱤ ᱩᱛᱟᱹᱨ ᱫᱚ ᱪᱮᱫ ᱨᱮ? ᱫᱚᱝ ᱛᱟᱱᱟᱜ ᱠᱷᱟᱱ ᱫᱚᱧ ᱠᱩᱥᱤ ᱠᱚᱜᱼᱟ, ᱞᱟᱜᱽᱬᱮ ᱛᱟᱱᱟᱜ ᱠᱷᱟᱱ ᱫᱚᱧ ᱠᱩᱥᱤ ᱠᱚᱜᱼᱟ, ᱱᱤᱢᱰᱟ ᱱᱤᱢᱰᱟ ᱫᱚ ᱤᱧ ᱫᱚ ᱵᱟᱹᱧ ᱠᱩᱥᱤᱭᱟᱜ ᱠᱟᱱᱟ᱾ ᱱᱤᱢᱰᱟ, ᱱᱤᱢᱰᱟ ᱫᱚ ᱱᱚᱜᱼᱚᱭ, ᱱᱤᱢᱰᱟ ᱫᱚ ᱟᱨᱦᱚᱸ ᱟᱹᱰᱤ ᱜᱟᱱ ᱱᱤᱢᱰᱟ ᱢᱮᱱᱟᱜ ᱫᱚ, ᱢᱤᱫᱴᱟᱝ ᱱᱤᱢᱰᱟ ᱫᱚ ᱦᱩᱭᱩᱜ ᱠᱟᱱᱟ, ᱚᱱᱟ ᱫᱚ ᱱᱤᱢᱰᱟ, ᱴᱟ, ᱴᱤ, ᱴᱟ, ᱴᱨᱟ, ᱴᱤᱭᱟ, ᱴᱟ᱾ ᱦᱳᱭ᱾ ᱱᱤᱢᱰᱟ, ᱫᱚᱥᱨᱟ ᱥᱴᱟᱭᱤᱞ᱾ ᱮ ᱜᱚ, ᱵᱟᱹᱵᱩ ᱛᱟᱹᱠᱤᱱ ᱟᱫᱚ ᱱᱚᱣᱟ ᱠᱚᱫᱚ ᱵᱟᱞᱟᱝ ᱯᱟᱲᱦᱟᱣ ᱦᱚᱪᱚ ᱠᱤᱱᱟ᱾ ᱚᱲᱟᱜ ᱜᱮᱠᱤᱱ ᱪᱟᱞᱟᱣ ᱦᱚᱪᱚᱱᱟ, ᱚᱲᱟᱜ ᱨᱮ ᱟᱵᱚ ᱵᱟᱹᱫᱽ ᱵᱟᱹᱭᱦᱟᱹᱲ ᱨᱮ ᱪᱟᱥ ᱟᱵᱚ, ᱠᱟᱹᱢᱤᱭᱟᱵᱚ, ᱡᱚᱢᱟᱵᱚ᱾ ᱮ ᱢᱟᱹᱭ, ᱱᱩᱠᱤᱱ ᱫᱚᱠᱤᱱ ᱜᱤᱫᱽᱨᱟᱹ ᱜᱮᱭᱟ, ᱚᱸᱰᱮ ᱫᱚ ᱵᱟᱹᱠᱤᱱ ᱠᱟᱹᱢᱤ ᱫᱟᱲᱮᱭᱟᱜᱼᱟ᱾ ᱟᱹᱞᱤᱧ ᱫᱚᱞᱤᱧ ᱜᱤᱫᱽᱨᱟᱹ ᱜᱮᱭᱟ, ᱫᱤᱫᱤ, ᱟᱹᱞᱤᱧ᱾ ᱮ ᱜᱚ, ᱢᱟᱨᱟᱝ ᱵᱟᱹᱵᱩ ᱥᱟᱵᱮ ᱢᱮ, ᱦᱤᱡᱩᱜ ᱢᱮ᱾ ᱮᱱᱮᱡ ᱥᱮᱨᱮᱧ ᱯᱮ ᱪᱮᱫᱟ ᱵᱟ᱾ ᱵᱩᱦᱤ ᱵᱚᱫᱚᱞ ᱞᱮ ᱛᱟᱯᱮ᱾ ᱦᱳᱭ, ᱵᱩᱦᱤ ᱫᱩᱥᱨᱟ ᱵᱚᱫᱚᱞ ᱞᱮᱱᱠᱷᱟᱱ ᱫᱩᱥᱨᱟ ᱨᱮ ᱯᱟᱲᱟᱜ᱾ ᱦᱟᱲᱟᱢ ᱠᱟᱛᱮ ᱨᱮᱦᱚᱸ ᱫᱩᱥᱨᱟ ᱨᱮᱦᱚᱸ ᱯᱟᱲᱟᱜ ᱟᱵᱤᱱ ᱦᱟᱸᱜ᱾ ᱫᱤᱫᱤ, ᱵᱟᱹᱞᱤᱧ ᱠᱟᱹᱢᱤ ᱫᱟᱲᱮᱭᱟᱜᱼᱟ, ᱵᱟᱹᱞᱤᱧ ᱠᱟᱹᱢᱤ ᱫᱟᱲᱮᱭᱟᱜᱼᱟ᱾ ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱫᱟᱞ ᱢᱮᱭᱟ ᱞᱟᱝ ᱭᱟ? ᱜᱮᱨ ᱢᱮᱭᱟ᱾ ᱤᱧ ᱜᱮᱨ ᱢᱮᱭᱟ᱾ ᱞᱩᱛᱩᱨ ᱠᱚ ᱞᱟᱝ ᱜᱮᱨ ᱪᱷᱟᱲᱟ ᱛᱟᱢᱟ᱾ ᱟᱢ ᱵᱟᱢ ᱵᱟᱲᱟᱭᱟ ᱪᱮᱫᱟᱜ ᱮᱢ ᱯᱷᱩᱴᱟᱹᱱᱤᱜᱼᱟ? ᱟᱢ ᱢᱟ ᱢᱟᱲᱟᱝ ᱞᱟᱡ ᱡᱚᱢ ᱚᱠᱟ ᱚᱲᱟᱜ ᱛᱟᱢᱟ? ᱟᱢᱮᱢ ᱵᱟᱲᱟᱭᱟ? ᱦᱮᱸ, ᱵᱟᱹᱧ ᱵᱟᱲᱟᱭᱟ᱾ ᱦᱮᱸ? ᱵᱟᱹᱧ ᱵᱟᱲᱟᱭᱟ᱾ ᱫᱤᱫᱤ ᱚᱠᱟ ᱞᱮᱠᱟᱭ ᱞᱟᱹᱭ ᱞᱮᱜᱼᱟᱭ ᱢᱟᱥᱮ ᱞᱟᱹᱭ ᱢᱮ᱾ ᱫᱤᱫᱤ ᱤᱧᱮ ᱪᱮᱫ ᱠᱚ ᱞᱟᱹᱭᱟ? ᱤᱧ ᱫᱚ ᱢᱟᱥᱴᱚᱨ ᱠᱟᱹᱱᱟᱹᱧ, ᱮᱱᱮᱡ ᱨᱮᱱ᱾ ᱢᱟᱥᱴᱚᱨ ᱠᱟᱱᱟᱭ ᱱᱟ ᱮᱛᱟ᱾ ᱭᱟ, ᱩᱱᱤ ᱫᱚ ᱱᱚᱝᱠᱟ ᱯᱩᱭᱞᱩᱭ ᱞᱟᱹᱭ ᱠᱮᱜᱼᱟ᱾ ᱢᱟᱥᱮ ᱚᱠᱟ ᱞᱮᱠᱟ? ᱦᱮᱸ? ᱢᱟᱥᱮ ᱞᱟᱹᱭ᱾ ᱱᱤᱢᱩᱰᱟ, ᱱᱤᱢᱩᱰᱟ, ᱱᱤᱢᱩᱰᱟ᱾ ᱮ, ᱱᱤᱢᱩᱰᱟ, ᱱᱤᱢᱩᱰᱟ, ᱱᱤᱢᱩᱰᱟ᱾ ᱟᱨᱮ ᱠᱟᱪᱟ, ᱠᱟᱪᱟ, ᱪᱷᱳᱴᱟ, ᱪᱷᱳᱴᱟ, ᱞᱟᱭ ᱫᱚ᱾ ᱦᱮᱡ, ᱚᱱᱠᱟ ᱠᱚᱫᱚ ᱢᱟ, ᱠᱟᱪᱟ, ᱠᱟᱪᱟ ᱨᱮᱫᱚ ᱱᱚᱝᱠᱟᱭᱟᱢ ᱥᱮ ᱱᱚᱝᱠᱟᱭᱟ? ᱠᱟᱪᱟ, ᱠᱟᱪᱟ ᱨᱮ ᱱᱚᱝᱠᱟ᱾ ᱟᱫᱚ? ᱪᱷᱳᱴᱟ, ᱪᱷᱳᱴᱟ ᱡᱚᱠᱷᱟᱡ ᱫᱚ? ᱦᱮᱸ? ᱪᱷᱳᱴᱟ, ᱪᱷᱳᱴᱟ᱾ ᱪᱷᱳᱴᱟ, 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 ᱪᱷᱳᱴᱟ᱾ ᱚᱱᱟ ᱫᱚ, ᱚᱱᱟ ᱪᱷᱳᱴᱟ, ᱪᱷᱳᱴᱟ ᱫᱚ ᱟᱢᱮᱢ ᱵᱚᱰᱟ, ᱵᱚᱰᱟᱭᱮᱫᱼᱟ, ᱱᱚᱣᱟ ᱵᱚᱰᱟ, ᱵᱚᱰᱟ᱾ ᱦᱮᱸ, ᱵᱟᱢ ᱵᱟᱲᱟᱭᱟ ᱟᱢ ᱫᱚ᱾ ᱭᱟ, ᱪᱷᱳᱴᱟ, ᱪᱷᱳᱴᱟ ᱫᱚ ᱠᱟᱹᱴᱤᱡ, ᱠᱟᱹᱴᱤᱡ᱾ ᱟᱢᱟᱜ ᱮᱱᱮᱡ ᱪᱮᱫ ᱡᱚᱢ ᱟᱢ ᱫᱩᱫᱲᱩᱢᱮᱫ ᱛᱟᱦᱮᱸᱫ? ᱢᱟᱥᱮ ᱟᱢ ᱮᱱᱮᱡ ᱢᱮ᱾ ᱦᱮᱸ? ᱟᱢ ᱮᱱᱮᱡ᱾ ᱥᱮᱨᱮᱧ ᱢᱮ᱾ ᱪᱟᱹᱞᱩᱣᱟᱢ ᱠᱟᱹᱱᱟᱹᱧ᱾ ᱦᱮᱸ? ᱵᱟᱢ ᱵᱟᱰᱟᱭᱟ? ᱢᱚᱪᱟ ᱛᱤᱧ ᱞᱟᱹᱭᱟ, ᱥᱮᱨᱮᱧᱟᱢ ᱠᱟᱱᱟ᱾ ᱢᱚᱪᱟ ᱛᱮ ᱥᱮᱨᱮᱧ? ᱟᱞᱚ ᱵᱷᱩᱞᱟ ᱜᱮ᱾ ᱱᱤᱢᱩᱰᱟ, ᱱᱤᱢᱩᱰᱟ, ᱱᱤᱢᱩᱰᱟ᱾ ᱮᱭ, ᱱᱤᱢᱩᱰᱟ, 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 ᱮᱭ, ᱠᱟᱪᱟ ᱠᱟᱪᱟ ᱪᱷᱳᱴᱟ ᱪᱷᱳᱴᱟ ᱱᱤᱢᱩᱰᱟ ᱞᱟᱭ ᱫᱚ᱾ ᱟᱨᱮ ᱞᱟᱭ ᱫᱚ, ᱞᱟᱭ ᱫᱚ, ᱞᱟᱭ ᱫᱚ᱾ ᱟᱨᱮ ᱞᱟᱭ ᱫᱚ, ᱞᱟᱭ ᱫᱚ, ᱞᱟᱭ ᱫᱚ᱾ ᱱᱤᱢᱩᱰᱟ ᱞᱟᱭ ᱫᱚ᱾ ᱚᱱᱠᱟ᱾ ᱪᱮᱫ ᱞᱮᱠᱟ? ᱱᱚᱝᱠᱟ ᱫᱤᱫᱤ ᱞᱟᱹᱭ ᱞᱮᱜᱼᱟ᱾ ᱚᱱᱠᱟᱭ ᱞᱟᱹᱭ ᱞᱮᱜᱼᱟ᱾ ᱵᱮᱥ ᱴᱷᱤᱠᱮᱢ ᱵᱟᱲᱟᱭᱟ? ᱯᱩᱨᱟᱹ ᱵᱮᱥ ᱴᱷᱤᱠ᱾ ᱦᱮᱸ? ᱵᱮᱥ ᱴᱷᱤᱠ᱾ ᱚᱱᱠᱟ᱾ ᱵᱟᱲᱟᱭ ᱫᱚ ᱵᱟᱢ ᱵᱟᱲᱟᱭᱟ? ᱦᱮᱸ? ᱵᱟᱹᱵᱩ, ᱮᱱᱟ ᱪᱮᱫ ᱵᱤᱱ ᱪᱤᱠᱟᱹᱭᱮᱫᱼᱟ? ᱛᱮᱦᱮᱧ ᱫᱚ ᱵᱟᱵᱤᱱ ᱪᱟᱞᱟᱜᱼᱟ ᱥᱮ? ᱪᱟᱞᱟᱜ ᱟᱹᱞᱤᱧ ᱦᱟᱸᱜ᱾ ᱪᱟᱞᱟᱜ ᱟᱹᱞᱤᱧ ᱦᱟᱸᱜ, ᱱᱚᱣᱟ, ᱚᱱᱟ ᱥᱠᱩᱞᱟᱜ ᱜᱮᱞᱤᱧ ᱯᱟᱲᱦᱟᱣᱮᱜᱼᱟ᱾ ᱯᱟᱲᱦᱟᱣᱮᱜᱼᱟ ᱞᱤᱧ, ᱚᱱᱟ ᱟᱹᱣᱨᱤ ᱪᱟᱵᱟᱜᱼᱟ᱾ ᱚᱱᱟ ᱥᱠᱩᱞ ᱯᱮᱱᱴ ᱨᱮ ᱥᱤᱞᱟᱹᱭ ᱠᱟᱜ ᱛᱤᱧ᱾ ᱟᱢ ᱢᱤᱫ ᱫᱷᱟᱣ ᱥᱮᱨᱮᱧ, ᱚᱱᱟ ᱥᱮᱨᱮᱧᱟᱹᱧ ᱢᱮᱥᱮ ᱤᱧ ᱢᱤᱫ ᱫᱷᱟᱣ᱾ ᱚᱠᱟ ᱥᱮᱨᱮᱧ? ᱚᱱᱟ ᱜᱮ᱾ ᱦᱮᱸ? ᱚᱱᱟ ᱜᱮ᱾ ᱚᱠᱟ ᱥᱮᱨᱮᱧ? ᱚᱱᱟ ᱜᱮ, ᱚᱱᱮ ᱞᱟᱝ ᱥᱮᱨᱮᱧ ᱠᱮᱫ ᱫᱚ, ᱱᱤᱢᱩᱰᱟ, ᱱᱤᱢᱩᱰᱟ᱾ ᱱᱤᱢᱩᱰᱟ, ᱱᱤᱢᱩᱰᱟ, ᱱᱤᱢᱩᱰᱟ᱾ ᱱᱤᱢᱩᱰᱟ, ᱱᱤᱢᱩᱰᱟ, ᱱᱤᱢᱩᱰᱟ᱾ ᱱᱤᱢᱩᱰᱟ, ᱱᱤᱢᱩᱰᱟ, ᱱᱤᱢᱩᱰᱟ᱾ ᱱᱤᱢᱩᱰᱟ, ᱱᱤᱢᱩᱰᱟ᱾ ᱚᱱᱟ ᱜᱮ 15 ᱫᱷᱟᱣ ᱟᱡ ᱫᱚ᱾ ᱟᱫᱚ ᱟᱡ ᱫᱚ ᱚᱱᱟ ᱜᱮ, ᱱᱤᱢᱩᱰᱟ, ᱱᱤᱢᱩᱰᱟ, ᱱᱤᱢᱩᱰᱟ᱾ ᱪᱚᱴ ᱨᱩᱣᱟᱹᱜ ᱠᱟᱱᱟ ᱛᱟᱞᱟᱨᱮ᱾ ᱟᱫᱚ ᱫᱤᱫᱤ ᱚᱱᱟ ᱜᱮ ᱞᱟᱹᱭ ᱠᱟᱜ ᱵᱚᱱ ᱫᱚ, ᱟᱡ ᱫᱚ ᱠᱩᱲᱤ ᱡᱮᱠᱷᱟ ᱤᱭᱟᱹ ᱠᱮᱫ ᱫᱚ ᱫᱤᱫᱤ ᱢᱟᱧ ᱧᱮᱞ ᱠᱮᱫᱮᱭᱟ᱾ ᱪᱚᱲᱪᱩᱲᱤ ᱨᱩᱣᱟᱹᱜ ᱠᱟᱱᱟᱭ ᱛᱟᱞᱟᱨᱮ᱾ ᱟᱢ ᱫᱚ ᱵᱟᱲᱟᱭ ᱤᱭᱟᱹ, ᱤᱧ ᱡᱚᱠᱷᱟ ᱤᱧ ᱥᱮᱨᱮᱧᱟ, ᱟᱢ ᱡᱚᱠᱷᱟ ᱠᱷᱟᱱ ᱫᱚ ᱪᱚᱲᱪᱩᱲᱤᱢ ᱨᱩᱣᱟᱹᱜ ᱠᱟᱱᱟ᱾ ᱟᱫᱚ ᱚᱱᱟ ᱫᱚ ᱨᱩᱣᱟᱹᱜ ᱠᱟᱱ ᱛᱟᱦᱮᱸᱫ ᱫᱚ᱾ ᱜᱮᱨ ᱢᱮᱭᱟ ᱞᱟᱝ ᱦᱟᱸᱜ᱾ ᱜᱮᱨ ᱢᱮᱭᱟ ᱞᱟᱝ᱾ ᱟᱹᱵᱤᱱ ᱜᱤᱫᱽᱨᱟᱹ ᱫᱚ ᱞᱟᱹᱭ ᱵᱤᱱ ᱢᱟᱥᱮ ᱪᱤᱠᱟᱹᱜ ᱠᱟᱱᱟ ᱵᱤᱱ ᱛᱟᱯᱟᱢ ᱠᱟᱱᱟ? ᱜᱮᱨᱤᱧ ᱠᱟᱱ ᱫᱚ᱾ ᱮ ᱵᱟ, ᱪᱮᱫᱟᱜ ᱟᱢ ᱫᱚᱢ ᱜᱮᱨᱮ ᱠᱟᱱᱟ? ᱟᱢ ᱫᱚ ᱟᱫᱚ ᱚᱱᱟ ᱱᱤᱢᱰᱟ ᱥᱮᱨᱮᱧ ᱩᱱᱤ ᱫᱚ ᱟᱡ ᱫᱚ ᱵᱮᱥᱚᱧ ᱥᱮᱨᱮᱧ ᱟᱫᱮᱭᱟ, ᱤᱧ ᱡᱚᱠᱷᱟ ᱠᱷᱟᱱ ᱫᱚ ᱪᱚᱲᱪᱩᱲᱤ ᱨᱩᱣᱟᱹᱜ ᱠᱟᱱᱟᱭ ᱛᱟᱞᱟᱨᱮ᱾ ᱱᱤᱢᱰᱟ ᱥᱮᱨᱮᱧ? ᱦᱳᱭ᱾ ᱦᱳᱭ᱾ ᱚᱱᱟ ᱫᱚ ᱪᱮᱫ? ᱫᱤᱫᱤ ᱞᱟᱹᱭ ᱠᱟᱜ ᱞᱮᱭᱟ᱾ ᱫᱤᱫᱤ ᱞᱟᱹᱭ ᱠᱟᱜᱼᱟᱭ, ᱱᱮᱛᱟᱨ ᱫᱚ ᱢᱟᱲᱟᱝ ᱞᱮᱠᱟ ᱫᱚ ᱟᱫᱚ ᱵᱟᱠᱚ ᱯᱟᱲᱦᱟᱣᱮᱫ ᱞᱮᱭᱟ᱾ ᱟᱫᱚ ᱵᱟ ᱪᱮᱫ ᱞᱮᱠᱟ ᱠᱚ ᱯᱟᱲᱦᱟᱣᱮᱫ ᱯᱮᱭᱟ? ᱱᱮᱛᱟᱨ ᱫᱚ ᱮᱱᱮᱡ ᱛᱮᱜᱮ ᱯᱟᱲᱦᱟᱣ ᱫᱚ᱾ ᱦᱮᱸ᱾ ᱮᱱᱮᱡ ᱛᱮᱜᱮ? ᱪᱮᱫ ᱞᱮᱠᱟ ᱵᱟ ᱚᱱᱟ ᱫᱚ? ᱚᱱᱟ ᱫᱚ ᱱᱚᱝᱠᱟ᱾ ᱦᱳᱭ᱾ ᱞᱤᱢᱰᱟ, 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 ᱚᱱᱠᱟ, ᱮᱱᱮᱡ ᱛᱮᱜᱮ ᱱᱚᱝᱠᱟ ᱜᱮ᱾ ᱚᱱᱠᱟ ᱠᱚ ᱯᱟᱲᱦᱟᱣᱮᱫ ᱞᱮᱭᱟ, ᱟᱞᱮ ᱫᱤᱫᱤ ᱫᱚ ᱟᱹᱰᱤ ᱪᱮᱦᱨᱟ᱾ ᱚᱱᱟ ᱜᱮ ᱟᱨᱦᱚᱸᱭ ᱮᱢ ᱠᱟᱜ ᱞᱮᱭᱟ ᱯᱟᱲᱦᱟᱣ ᱤᱫᱤ ᱠᱟᱛᱮ, ᱟᱨᱦᱚᱸ ᱚᱱᱟ ᱜᱮ ᱦᱟᱸᱜ ᱮ ᱧᱮᱞᱟ, ᱨᱤᱞᱥ ᱵᱮᱱᱟᱣ ᱠᱟᱛᱮ᱾ ᱱᱚᱰᱮ ᱱᱟᱜ ᱵᱤᱱ ᱞᱤᱢᱰᱟ, ᱞᱤᱢᱰᱟ, ᱱᱚᱜᱼᱚᱭ ᱱᱚᱣᱟ ᱨᱮ, ᱱᱚᱜᱼᱚᱭ ᱱᱚᱣᱟ ᱨᱮ ᱨᱤᱞᱥ ᱞᱮ ᱵᱮᱱᱟᱣᱮᱫᱼᱟ᱾ ᱦᱳᱭ᱾ ᱱᱚᱜᱼᱚᱭ ᱱᱚᱣᱟ ᱨᱮᱞᱮ ᱵᱮᱱᱟᱣᱮᱫᱼᱟ, ᱱᱚᱜᱼᱚᱭ ᱱᱚᱣᱟ ᱨᱮ ᱨᱤᱞᱥ᱾ ᱟᱫᱚ ᱮ ᱵᱟ, ᱱᱚᱣᱟ ᱵᱮᱱᱟᱣ ᱛᱮᱫᱚ ᱟᱯᱮ ᱫᱚ ᱚᱞᱚᱜ ᱯᱟᱲᱦᱟᱣ ᱠᱟᱛᱮ ᱫᱚ ᱛᱤᱱᱟᱹᱜ ᱢᱟᱨᱟᱝ ᱦᱚᱲ ᱯᱮ ᱵᱮᱱᱟᱜ ᱞᱟᱹᱜᱤᱫ? ᱱᱚᱣᱟ ᱢᱳᱵᱟᱭᱤᱞ, ᱱᱚᱣᱟ ᱵᱟᱵᱟᱣᱟᱜ ᱢᱳᱵᱟᱭᱤᱞ ᱠᱟᱱᱟ᱾ ᱱᱚᱣᱟ ᱦᱟᱸᱜ ᱞᱤᱧ ᱤᱫᱤ ᱠᱟᱛᱮ ᱞᱤᱧ ᱫᱮᱠᱷᱟᱣᱮᱭᱟ, ᱱᱚᱜᱼᱚᱭ ᱱᱚᱝᱠᱟ ᱞᱤᱧ ᱮᱱᱮᱡ ᱠᱟᱜᱼᱟ᱾ ᱦᱮᱸ᱾ ᱟᱫᱚᱭ ᱠᱩᱥᱤᱜᱼᱟ, ᱚᱸᱰᱮ ᱜᱮ ᱦᱟᱸᱜ ᱯᱷᱟᱥᱴ ᱥᱮᱠᱮᱱᱰ ᱮ ᱮᱢᱟ ᱞᱮᱭᱟᱭ, ᱱᱩᱭ ᱫᱚ ᱯᱷᱟᱥᱴ, ᱱᱩᱭ ᱫᱚ ᱥᱮᱠᱮᱱᱰ᱾ ᱦᱳᱭ᱾ ᱡᱚᱛᱚ ᱜᱤᱫᱽᱨᱟᱹ ᱜᱮ᱾ ᱮᱭ, ᱤᱧ ᱫᱚ ᱟᱹᱰᱤ ᱜᱟᱱᱤᱧ ᱪᱮᱫ ᱟᱠᱟᱫ᱾ ᱟᱹᱰᱤ ᱜᱟᱱᱮᱢ ᱪᱮᱫ ᱟᱠᱟᱫᱼᱟ? ᱚᱠᱟ ᱚᱞᱚᱜ ᱠᱟᱛᱷᱟ ᱚᱱᱟ ᱢᱟ ᱵᱟᱯᱮ ᱚᱞᱚᱜ ᱠᱟᱱᱟ, ᱮᱴᱟᱜ ᱮᱴᱟᱜ ᱦᱟᱱᱮ ᱯᱮ ᱱᱤᱢᱰᱟ ᱱᱤᱢᱰᱟᱭᱮᱫᱼᱟ ᱵᱟᱝ? ᱱᱮᱛᱟᱨᱟᱜ ᱵᱩᱦᱤ ᱨᱮᱫᱚ ᱚᱱᱟ ᱱᱤᱢᱰᱟ ᱜᱮ ᱚᱞ ᱟᱠᱟᱱᱟ᱾ ᱦᱳᱭ᱾ ᱱᱤᱢᱰᱟ ᱜᱮ ᱚᱞ ᱟᱠᱟᱱᱟ᱾ ᱚᱠᱟ ᱞᱮᱠᱟᱱ ᱴᱤᱪᱟᱨ ᱚᱱᱠᱟ ᱫᱚ ᱯᱟᱲᱦᱟᱣᱮᱫ ᱯᱮ, ᱞᱟᱹᱭ ᱯᱮ ᱢᱟᱥᱮ ᱱᱤᱢᱰᱟ ᱱᱤᱢᱰᱟ ᱫᱚ? ᱮ ᱜᱚ, ᱚᱠᱟᱭᱮᱱᱟ ᱢᱮᱭᱟ? ᱦᱮᱡ ᱞᱮᱱ ᱢᱮᱥᱮ᱾ ᱦᱤᱡᱩᱜ ᱢᱮ᱾ ᱛᱟᱦᱞᱮ ᱚᱠᱟᱨᱮ ᱵᱟᱹᱵᱩ ᱛᱤᱠᱤᱱ ᱠᱤᱱ ᱱᱤᱢᱰᱟ ᱱᱤᱢᱰᱟ ᱵᱮᱥ ᱫᱤᱫᱤ ᱠᱟᱱᱟᱭ ᱩᱱᱤ ᱵᱟᱵᱟ ᱥᱮ᱾ ᱟᱨ ᱟᱹᱞᱤᱧ ᱱᱚᱣᱟ ᱠᱚᱨᱮ ᱥᱟᱵ ᱵᱟᱲᱟ ᱞᱤᱧᱟ᱾ ᱟᱫᱚ ᱮ ᱵᱟᱹᱵᱩ, ᱚᱱᱟ ᱠᱚᱨᱮ ᱥᱟᱵᱮᱫ ᱵᱮᱱᱟ? ᱦᱮᱸ᱾ ᱟᱨᱦᱚᱸ ᱛᱟᱞᱟ ᱛᱟᱞᱟ ᱨᱮ ᱦᱚᱵᱚᱨ ᱜᱚᱫᱚᱜ ᱟᱹᱞᱤᱧ᱾ ᱮ ᱜᱚ, ᱭᱟ, ᱪᱮᱫ ᱮᱢ ᱦᱩᱨᱤᱭᱮᱜᱼᱟ? ᱪᱮᱫ ᱛᱮᱫ ᱵᱟᱹᱧ ᱦᱩᱨᱤᱭᱮᱜᱼᱟ, ᱱᱩᱭ ᱢᱟ ᱦᱮᱸ ᱠᱤᱱ ᱱᱤᱢᱰᱟᱭᱮᱫ᱾ ᱵᱟᱵᱟᱭ ᱦᱚᱦᱚ ᱟᱫᱮᱭᱟ ᱢᱟᱥᱮ᱾ ᱮ ᱵᱟᱹᱵᱩ, ᱭᱟ, ᱪᱮᱫ ᱚᱱᱟ ᱠᱚᱫᱚᱢ ᱠᱷᱟᱧᱪᱟᱣ ᱟᱠᱟᱫ ᱛᱮ? ᱠᱷᱟᱧᱪᱟ, ᱱᱚᱣᱟ ᱫᱚ ᱵᱟᱵᱟ, ᱟᱢ ᱫᱚ ᱵᱟᱢ ᱵᱟᱲᱟᱭᱟ, ᱱᱚᱣᱟ ᱫᱚ ᱟᱞᱚᱢ ᱥᱟᱵ ᱵᱟᱲᱟᱭᱟ᱾ ᱱᱚᱣᱟ ᱫᱚ ᱤᱭᱟᱹ ᱠᱟᱱᱟ᱾ ᱮ ᱵᱟᱹᱵᱩ, ᱭᱟ, ᱚᱱᱟ ᱢᱳᱵᱟᱭᱤᱞ ᱱᱚᱰᱮ ᱞᱟᱴᱷᱟ ᱠᱮᱫ ᱛᱤᱧ ᱫᱚ᱾ ᱞᱟᱴᱷᱟ ᱫᱚ ᱵᱟᱝᱟ᱾ ᱪᱷᱟᱲᱟᱜᱼᱟ ᱥᱮ ᱵᱟᱝᱟ, ᱭᱟ ᱵᱟᱵᱟ, ᱢᱟᱥᱮ? ᱮ ᱵᱟ, ᱟᱢ ᱫᱚ ᱵᱟᱢ ᱵᱟᱲᱟᱭᱟ, ᱱᱚᱣᱟ ᱫᱚ ᱪᱷᱟᱲᱟ᱾ ᱪᱷᱟᱲᱟᱜᱼᱟ, ᱪᱷᱟᱲᱟᱜᱼᱟ᱾ ᱪᱷᱟᱲᱟᱜᱼᱟ? ᱱᱚᱣᱟ, ᱚᱱᱟ ᱟᱫᱚ ᱱᱚᱰᱮ ᱞᱟᱴᱷᱟ ᱠᱟᱛᱮ ᱪᱮᱫ ᱯᱮ ᱪᱤᱠᱟᱹᱭᱟ? ᱱᱚᱣᱟ ᱨᱮ ᱩᱰᱩᱠᱚᱜ ᱠᱟᱱᱟ ᱚᱞ᱾ ᱚᱞ ᱫᱚ ᱵᱟᱝᱟ, ᱟᱯᱮ ᱱᱚᱜᱼᱚᱭ ᱱᱚᱝᱠᱟ ᱦᱚᱲ ᱠᱚ ᱧᱮᱞᱚᱜᱼᱟ᱾ ᱟᱫᱚ ᱱᱚᱝᱠᱟ ᱠᱚ ᱪᱷᱟᱰᱟᱣᱟ᱾ ᱚ ᱦᱚᱸ, ᱵᱟᱝ ᱪᱤᱠᱟᱹ᱾ ᱱᱚᱣᱟ ᱫᱚ ᱚᱱᱟ ᱦᱟᱹᱰᱤᱭᱟᱹ ᱫᱚᱠᱟᱱ ᱠᱷᱚᱡ ᱞᱤᱧ ᱟᱹᱜᱩ ᱠᱟᱜᱼᱟ᱾ ᱚ ᱦᱚᱸ, ᱦᱟᱹᱰᱤᱭᱟᱹ ᱟᱞᱮᱭᱟᱜ ᱫᱤᱫᱤ, ᱵᱷᱟᱲᱟ ᱟᱹᱜᱩ ᱠᱟᱜ ᱵᱚᱱ᱾ ᱟᱞᱮ ᱫᱤᱫᱤᱭᱟᱜ ᱦᱮᱸ, 500 ᱴᱟᱠᱟ ᱛᱮᱞᱤᱧ ᱠᱤᱨᱤᱧ ᱠᱟᱜᱼᱟ ᱵᱷᱟᱲᱟ᱾ ᱦᱳᱭ, ᱟᱞᱮ ᱫᱤᱫᱤᱭᱟᱜ ᱫᱤᱱ ᱞᱮ ᱡᱟᱛᱮᱜᱼᱟ᱾ ᱦᱳᱭ᱾ ᱟᱨᱚ ᱪᱷᱟᱲᱟᱜ ᱠᱟᱱ ᱛᱟᱭᱟ᱾ ᱫᱤᱱ ᱜᱮ ᱨᱮᱛᱟᱢ ᱦᱩᱭ ᱟᱛᱮᱫ ᱟᱨᱦᱚᱸ ᱞᱮ ᱪᱷᱟᱰᱟᱣ ᱨᱩᱣᱟᱹᱲᱟ᱾ ᱦᱳᱭ ᱵᱟ᱾ ᱮ ᱵᱟᱹᱵᱩ, ᱟᱯᱮ ᱫᱤᱫᱤᱭᱟᱜ ᱯᱮ ᱡᱟᱸᱪ ᱠᱮᱫ ᱛᱟᱭ ᱯᱮ, ᱪᱷᱟᱰᱟ ᱠᱮᱫ ᱛᱟᱭ ᱯᱮ᱾ ᱟᱹᱵᱤᱱ ᱱᱚᱰᱮ ᱪᱮᱫ ᱵᱤᱱ ᱪᱤᱠᱟᱹᱭᱟ? ᱤᱱᱟᱹ ᱠᱟᱛᱷᱟ ᱛᱮ ᱞᱟᱹᱭ ᱵᱤᱱ ᱥᱮ᱾ ᱟᱹᱞᱤᱧ ᱫᱚ ᱦᱟᱱᱮ ᱠᱤᱱ ᱱᱤᱢᱰᱟ ᱱᱤᱢᱰᱟ ᱱᱚᱣᱟ ᱢᱟᱲᱟᱝ ᱨᱮᱠᱤᱱ ᱫᱚᱦᱚ ᱠᱟᱜ, ᱮ ᱵᱟ᱾ ᱠᱤᱱ ᱮᱱᱮᱡ ᱠᱟᱱ ᱛᱟᱦᱮᱸᱫ ᱟᱨ ᱠᱤᱱ ᱮ ᱵᱟ, ᱱᱮᱛᱟᱨ ᱫᱚ ᱱᱚᱣᱟ ᱫᱚ ᱚᱱᱟ ᱞᱟᱹᱭ ᱠᱟᱜ ᱞᱮᱭᱟ ᱠᱚ, ᱚᱱᱟ ᱱᱤᱢᱰᱟ ᱱᱤᱢᱰᱟ ᱮᱱᱮᱡ ᱟᱛᱮᱫ ᱵᱮᱱᱟᱣ ᱠᱟᱛᱮᱫ ᱟᱹᱜᱩᱭ ᱯᱮ᱾ ᱮ ᱵᱟᱹᱵᱩ, ᱭᱟ, ᱟᱯᱮ ᱱᱮᱛᱟᱨ ᱫᱚᱯᱮ ᱮᱱᱮᱡ ᱠᱟᱱᱟ? ᱦᱳᱭ, ᱱᱮᱛᱟᱨ ᱫᱚᱞᱮ ᱮᱱᱮᱡ ᱠᱟᱱᱟ ᱵᱟᱭᱟ᱾ ᱦᱮᱸ᱾ ᱮ ᱵᱟᱹᱵᱩ, ᱭᱟ, ᱟᱞᱮ ᱥᱚᱢᱚᱭ ᱢᱟ ᱚᱞᱚᱜ ᱠᱚ ᱵᱷᱮᱡᱟ ᱠᱮᱫ ᱞᱮᱠᱷᱟᱱ ᱟᱞᱮ ᱢᱟ ᱱᱚᱜᱼᱚᱭ ᱮᱱᱮᱡ ᱠᱚᱜᱮ ᱞᱮ ᱫᱟᱬᱟ ᱠᱮᱜᱼᱟ, ᱠᱚ ᱞᱟᱹᱭ ᱠᱮᱜᱼᱟ, ᱮᱱᱮᱡ ᱥᱮᱨᱮᱧ ᱯᱮ ᱫᱟᱬᱟᱱ ᱠᱟᱱᱟ, ᱢᱤᱫ ᱫᱤᱱ ᱦᱟᱸᱜ ᱯᱮ ᱦᱚᱲᱚᱜᱼᱟ᱾ ᱟᱨ ᱱᱮᱛᱟᱨ ᱢᱟ ᱟᱯᱮ ᱜᱮᱯᱮ ᱟᱨᱦᱚᱸ ᱯᱮ ᱮᱱᱮᱡ ᱠᱟᱱ ᱫᱚ᱾ ᱟᱫᱚ ᱱᱮᱛᱟᱨ ᱫᱚ ᱪᱤᱞᱤ ᱰᱟᱹᱝᱨᱤ ᱮᱱ ᱛᱮᱯᱮ? ᱦᱳᱭ ᱵᱟ᱾ ᱰᱟᱹᱝᱨᱤ, ᱮ ᱵᱟᱹᱵᱩ, ᱥᱮᱫᱟᱭ ᱮᱱᱮᱡ ᱥᱮᱫᱟᱭ ᱫᱚ ᱮᱱᱮᱡ ᱥᱮᱨᱮᱧ ᱟᱞᱮ ᱞᱮ ᱪᱟᱞᱟᱣ ᱞᱮᱱ ᱛᱮ ᱪᱮᱫ ᱦᱚᱸ ᱵᱟᱞᱮ ᱪᱤᱠᱟᱹ ᱟᱠᱟᱫ ᱛᱮ ᱱᱚᱜᱼᱚᱭ ᱱᱤᱜ ᱱᱤᱝᱠᱟᱹ᱾ ᱟᱯᱮ ᱦᱚᱸ ᱡᱩᱫᱤ ᱟᱫᱚ ᱱᱚᱜᱼᱚ ᱱᱚᱝᱠᱟ ᱮᱱᱮᱡ ᱥᱮᱨᱮᱧ ᱟᱯᱮ ᱢᱮᱱᱠᱷᱟᱱ ᱟᱫᱚ ᱚᱞ ᱟᱯᱮ ᱛᱤᱥᱚᱜ? ᱟᱫᱚ ᱟᱞᱮ ᱪᱤᱞᱤ ᱞᱮ ᱵᱮᱱᱟᱜ ᱛᱮ? ᱟᱞᱮ ᱫᱚ ᱠᱟᱰᱟ ᱯᱮ ᱵᱮᱱᱟᱜᱼᱟ᱾ ᱡᱟᱸᱜᱟ ᱞᱮᱭᱟ ᱱᱚᱝᱠᱟ᱾ ᱦᱳᱭ ᱵᱟᱹᱵᱩ᱾ ᱮ ᱜᱚ, ᱡᱟᱦᱟᱸ ᱯᱚᱨᱮ ᱠᱚ ᱠᱟᱱᱟ, ᱱᱩᱠᱤᱱ ᱫᱚ, ᱩᱱᱤ ᱫᱤᱫᱤ ᱫᱚ ᱠᱷᱟᱹᱞᱤ ᱛᱮᱜᱮ ᱠᱤᱱ ᱫᱚᱥᱮ ᱠᱟᱱᱟ, ᱟᱹᱠᱤᱱ ᱜᱮ ᱪᱮᱫ ᱪᱚ ᱨᱤᱞᱤᱡᱽ ᱯᱷᱤᱞᱤᱡᱽ ᱠᱚ ᱵᱮᱱᱟᱣᱮᱫ ᱱᱮᱛᱟᱨ, ᱚᱱᱮ ᱚᱱᱠᱟᱱᱟᱜ ᱠᱤᱱ ᱠᱟᱹᱢᱤ ᱠᱟᱱᱟ᱾ ᱚᱞᱚᱜ ᱠᱚᱫᱚ ᱥᱩᱫᱷᱩ ᱠᱷᱟᱹᱞᱤ ᱜᱮ᱾ ᱥᱮᱬᱟ ᱦᱚᱲᱚᱜ ᱟᱹᱞᱤᱧ᱾ ᱥᱮᱬᱟ ᱦᱚᱲᱚᱜ ᱟᱹᱞᱤᱧ᱾ ᱥᱮᱬᱟ ᱦᱚᱲ᱾ ᱥᱮᱬᱟ ᱦᱚᱲᱚᱜ᱾ ᱦᱮᱸ᱾ ᱥᱮᱬᱟ ᱦᱚᱲᱚᱜ ᱠᱟᱱᱟ ᱠᱚ᱾ ᱪᱷᱤ, ᱚᱱᱟ ᱠᱚᱫᱚ ᱵᱟᱝᱟ, ᱪᱚᱞᱚ ᱥᱮ ᱤᱧ ᱟᱯᱮ ᱫᱤᱫᱤ ᱴᱷᱮᱱᱤᱧ ᱪᱟᱞᱟᱣ ᱜᱮ, ᱥᱟᱹᱨᱤ ᱞᱟᱹᱭ ᱠᱟᱜ ᱵᱮᱱᱟ ᱥᱮ? ᱦᱳᱭ, ᱪᱚᱞᱚ ᱥᱮ, ᱫᱤᱫᱤ ᱠᱩᱞᱤᱭᱟ᱾ ᱟᱨᱚ ᱫᱤᱫᱤ ᱞᱟᱹᱭ ᱠᱟᱜ ᱞᱤᱧᱟ, ᱦᱳᱭ ᱵᱟ᱾ ᱟᱨ ᱟᱞᱮ ᱫᱤᱫᱤ ᱞᱟᱹᱭ ᱠᱟᱜᱼᱟ, ᱱᱚᱣᱟ ᱠᱚ ᱦᱚᱭᱚ ᱠᱚᱜ ᱵᱤᱱ, ᱵᱟᱥ᱾ ᱦᱚᱭᱚ ᱯᱷᱟᱨᱪᱟᱭ ᱞᱟᱹᱭ ᱠᱟᱜᱼᱟᱭ᱾ ᱮ ᱵᱟᱹᱵᱩ, ᱭᱟ, ᱛᱟᱦᱮᱸ ᱞᱮᱱᱠᱷᱟᱱ ᱫᱚ ᱚᱥᱩᱵᱤᱫᱷᱟ ᱪᱮᱫ ᱦᱩᱭᱩᱜ ᱠᱟᱱᱟ, ᱞᱟᱹᱭ ᱢᱮᱥᱮ? ᱚᱱᱟ ᱦᱚᱭᱚ ᱞᱟᱹᱜᱤᱫ ᱦᱚᱸᱛᱚ ᱵᱮᱞᱮᱴ ᱠᱷᱚᱨᱚᱪᱚᱜᱼᱟ᱾ ᱛᱟᱦᱮᱸ ᱦᱚᱪᱚᱣᱟᱜ ᱵᱤᱱ᱾ ᱞᱟᱴᱷᱟ ᱟᱹᱞᱤᱧ ᱠᱟᱱᱟ᱾ ᱟᱫᱚ? ᱪᱮᱫ ᱞᱟᱴᱷᱟ ᱟᱹᱵᱤᱱ ᱠᱟᱱᱟ? ᱟᱹᱲᱤᱥ ᱜᱮ, ᱚᱱᱟ ᱡᱚᱢ ᱡᱚᱠᱷᱟ ᱯᱩᱸᱰ ᱜᱮ ᱧᱮᱞᱚᱜ ᱠᱟᱱᱟ᱾ ᱦᱳᱭ᱾ ᱱᱚᱣᱟ ᱠᱚᱨᱮ ᱡᱮ ᱞᱟᱴᱷᱟ ᱭᱟ, ᱟᱫᱚ ᱟᱹᱵᱩᱠ ᱯᱷᱟᱨᱪᱟᱜ ᱵᱤᱱ ᱥᱮ᱾ ᱟᱨ ᱦᱚᱞᱟ ᱢᱟ ᱩᱱᱤ ᱫᱟᱫᱟ ᱢᱟ ᱫᱟᱠᱟ ᱥᱟᱹᱠᱲᱤ ᱱᱚᱰᱮ ᱟᱠᱟ ᱠᱟᱜ ᱫᱚ᱾ ᱟᱫᱚ ᱡᱟᱦᱟᱸᱭᱮᱱ ᱜᱮᱵᱤᱱ, ᱪᱚᱞᱚ ᱞᱚᱜᱚᱱ᱾ ᱪᱚᱞᱚ ᱞᱚᱜᱚᱱ, ᱟᱹᱵᱤᱱ ᱫᱚ ᱦᱟᱸᱰᱮ᱾ ᱮ ᱜᱚ, ᱦᱳᱭ, ᱩᱱᱤ ᱫᱤᱫᱤ ᱞᱟᱝ ᱡᱮ ᱪᱮᱫ ᱞᱮᱠᱟ ᱱᱚᱝᱠᱟᱱ ᱮᱱᱮᱡ ᱥᱮᱨᱮᱧ ᱚᱞᱚᱜ, ᱚᱠᱟ ᱞᱮᱠᱟᱱ ᱫᱤᱫᱤ ᱱᱚᱝᱠᱟ ᱮᱱᱮᱡ ᱥᱮᱨᱮᱧ ᱫᱚ ᱵᱷᱮᱡᱟᱭᱮᱫ ᱠᱚᱣᱟ? ᱦᱮᱸ ᱪᱚ ᱵᱟᱵᱟ, ᱪᱮᱫ ᱞᱮᱠᱟᱱ ᱫᱤᱫᱤ ᱠᱚᱠᱚ ᱥᱟᱨ ᱟᱠᱟᱱᱟ ᱠᱚ, ᱟᱹᱰᱤ ᱪᱚᱨᱚᱠᱟ᱾ ᱮᱱᱮᱡ ᱥᱮᱨᱮᱧ ᱟᱞᱮ ᱫᱤᱫᱤ ᱫᱚ ᱞᱟᱹᱭ ᱠᱟᱜ ᱢᱮᱭᱟᱭ ᱫᱤᱫᱤ ᱜᱮ᱾ ᱤᱧ ᱫᱚ ᱵᱟᱹᱧ ᱯᱟᱹᱛᱭᱟᱹᱜ ᱠᱟᱱᱟ ᱜᱚ᱾ ᱱᱩᱠᱤᱱ ᱠᱷᱟᱹᱞᱤ ᱛᱮᱜᱮ ᱱᱚᱜᱼᱚ ᱱᱚᱣᱟ ᱠᱚᱠᱤᱱ ᱧᱟᱢ ᱟᱹᱜᱩ ᱠᱟᱜ ᱠᱤᱱᱟ᱾ ᱪᱚᱞᱚ, ᱧᱮᱞ, ᱦᱤᱡᱩᱜ ᱵᱤᱱ ᱥᱮ, ᱩᱱᱤ ᱫᱤᱫᱤ ᱠᱩᱞᱤ ᱩᱛᱟᱹᱨᱮᱭᱟ ᱪᱮᱫ ᱞᱮᱠᱟ ᱮᱱᱮᱡ ᱥᱮᱨᱮᱧ ᱞᱟᱹᱭ ᱟᱯᱮ ᱠᱟᱱᱟ᱾ ᱮ ᱵᱟᱹᱵᱩ, ᱱᱚᱝᱠᱟᱱᱟᱜ ᱫᱚ ᱵᱟᱠᱚ ᱯᱟᱲᱦᱟᱜᱼᱟ᱾ ᱟᱹᱵᱤᱱ ᱫᱚ ᱵᱟᱹᱵᱤᱱ ᱵᱟᱲᱟᱭᱟ᱾ ᱯᱟᱲᱦᱟᱣ ᱦᱚᱪᱚᱭᱮᱫ ᱞᱮᱭᱟ ᱠᱚ ᱱᱮᱛᱟᱨ ᱫᱚ᱾ ᱮ ᱵᱟ, ᱛᱤᱸᱜᱩ ᱧᱚᱜᱚᱜ ᱵᱤᱱ᱾ ᱟᱫᱚ ᱟᱥᱲᱟ ᱠᱷᱚᱱ ᱨᱩᱣᱟᱹᱲ ᱥᱟᱱᱟ ᱵᱤᱱᱟ ᱥᱮ ᱪᱮᱫ? ᱦᱳᱭ, ᱵᱟᱠᱷᱟᱡ ᱵᱚᱱ ᱨᱩᱣᱟᱹᱲᱟ᱾ ᱵᱟᱝᱟ, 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 ᱟᱹᱞᱤᱧ ᱩᱱᱤ ᱫᱤᱫᱤ ᱴᱷᱮᱱ ᱠᱷᱚᱱ ᱟᱡᱟᱜ ᱢᱚᱪᱟ ᱠᱷᱚᱱ ᱞᱤᱧ ᱟᱸᱡᱚᱢᱟ ᱡᱮ ᱮᱱᱮᱡ ᱥᱮᱨᱮᱧ ᱠᱚ ᱪᱮᱫ ᱟᱯᱮ ᱠᱟᱱᱟ ᱥᱮ ᱵᱟᱝᱟ? ᱮ ᱵᱟᱠᱷᱟᱱ ᱟᱹᱰᱤ ᱡᱚᱢ ᱵᱷᱩᱣᱟᱹ ᱫᱚ ᱟᱹᱵᱤᱱ ᱢᱟ ᱡᱚᱢ ᱜᱮᱵᱤᱱ ᱜᱟᱱᱚᱜ ᱠᱟᱱ ᱪᱮᱫ ᱦᱚᱸ ᱵᱟᱝ᱾ ᱱᱚᱣᱟ ᱠᱚ ᱠᱤᱨᱤᱧ ᱦᱚᱸᱠᱚ ᱢᱮᱱ ᱠᱟᱣᱟᱫ ᱞᱮᱭᱟ, ᱚᱱᱟ ᱪᱮᱫ ᱦᱚᱸᱠᱚ ᱢᱮᱱ ᱠᱟᱣᱟᱫ ᱞᱮᱭᱟ, ᱚᱱᱟ ᱠᱷᱟᱹᱛᱤᱨ ᱪᱮᱫ ᱠᱟᱛᱮ ᱦᱤᱡᱩᱜ ᱯᱮ᱾ ᱦᱤᱡᱩᱜ ᱯᱮ᱾ ᱚᱱᱟ ᱜᱮ ᱱᱮᱛᱟᱨᱟᱜ ᱯᱟᱲᱦᱟᱣ ᱫᱚ᱾ ᱮ ᱵᱟᱹᱵᱩ, ᱦᱳᱭ, ᱪᱚᱞᱚ ᱥᱮ ᱵᱚᱱ ᱪᱟᱞᱟᱣ ᱞᱮᱱ ᱜᱮ᱾ ᱪᱮᱫ ᱮ ᱞᱟᱹᱭᱮᱜᱼᱟ? ᱥᱟᱹᱨᱤ ᱥᱮ ᱠᱷᱟᱹᱞᱤ ᱯᱟᱞᱮ ᱵᱤᱱ ᱠᱟᱭᱫᱟᱭᱤᱧ ᱠᱟᱱᱟ? ᱮ ᱜᱚ, ᱮ ᱜᱚ, ᱱᱩᱠᱤᱱ ᱫᱚ ᱯᱩᱪᱩᱡᱚᱜ ᱥᱟᱱᱟᱭᱮᱫ ᱠᱤᱱᱟ ᱦᱟᱱᱛᱮ᱾ ᱠᱟᱭᱫᱟ ᱫᱚ ᱵᱟᱝᱟ, ᱟᱹᱵᱤᱱ ᱢᱟᱲᱟᱝ ᱨᱮᱫᱚ ᱩᱱᱤ ᱢᱟᱱᱮ ᱫᱤᱫᱤ ᱰᱟᱺᱜᱩᱣᱟᱹ ᱜᱮ ᱛᱟᱞᱮᱭᱟ ᱥᱮ, ᱞᱟᱡᱟᱜᱼᱟᱭ᱾ ᱚᱠᱚᱭ ᱵᱤᱱ ᱞᱟᱡᱟᱜ ᱠᱟᱱᱟ? ᱟᱹᱵᱤᱱ ᱫᱚ ᱠᱷᱟᱹᱞᱤ ᱠᱩᱞᱤ ᱛᱮ ᱚᱞᱚᱜ ᱵᱤᱱ ᱪᱟᱞᱟᱜ ᱠᱟᱱᱟ ᱥᱮ? ᱟᱹᱵᱤᱱ ᱜᱤᱫᱽᱨᱟᱹ ᱫᱚ ᱩᱱᱤ ᱰᱟᱺᱜᱩᱣᱟᱹ ᱜᱮᱭᱟᱭ, ᱚᱱᱟ ᱴᱤᱪᱟᱨ, ᱚᱱᱟ ᱛᱮᱜᱮ ᱯᱮ ᱱᱚᱝᱠᱟᱜ ᱠᱟᱱᱟ ᱟᱯᱮ ᱟᱢ ᱫᱚ ᱤᱧ ᱜᱮᱢ ᱫᱟᱞᱤᱧᱟ, ᱢᱟᱨᱟᱝ ᱫᱟᱫᱟ ᱫᱚ ᱵᱟᱹᱧ ᱫᱟᱞ ᱫᱟᱲᱮᱭᱟᱭᱟ ᱥᱮ ᱵᱟᱝ? ᱮ ᱜᱚ, ᱟᱢ ᱥᱚᱲᱚᱠ ᱛᱟᱞᱟ ᱠᱚᱨᱮ ᱫᱚ ᱟᱞᱚᱢ ᱫᱟᱞ ᱵᱟᱲᱟ ᱠᱤᱱᱟ, ᱦᱤᱡᱩᱜ ᱢᱮᱥᱮ, ᱤᱫᱤ ᱠᱤᱱ ᱢᱮ, ᱦᱤᱡᱩᱜ ᱢᱮ᱾ ᱫᱤᱫᱤ ᱴᱷᱮᱱ ᱞᱟᱝ ᱠᱩᱞᱤ ᱞᱮᱠᱤᱱ ᱜᱮ᱾ ᱟᱢ ᱠᱷᱟᱹᱛᱤᱨ ᱫᱟᱞᱤᱧ ᱡᱚᱢ᱾ ᱟᱨᱦᱚᱸ ᱠᱤᱱ ᱥᱟᱯᱷᱟ ᱢᱮᱱᱟᱜᱼᱟ, ᱟᱨᱦᱚᱸ ᱠᱤᱱ ᱥᱟᱯᱷᱟ᱾ ᱦᱚᱯᱚᱱ ᱜᱤᱫᱽᱨᱟᱹ ᱜᱮ ᱵᱚᱸᱜᱟᱜ ᱠᱟᱱᱟ᱾ ᱟᱨ ᱢᱟᱲᱟᱝ ᱜᱮ ᱫᱟᱞᱤᱧ ᱠᱟᱱᱟ᱾ ᱮ ᱵᱟᱹᱵᱩ, ᱟᱞᱚ ᱥᱮ᱾ ᱮ ᱜᱚ, ᱭᱟ, ᱢᱟ ᱪᱤᱠᱟᱹᱜ ᱠᱟᱱᱟ? ᱪᱤᱠᱟᱹᱧ ᱧᱟᱢᱟ ᱥᱮ ᱪᱮᱫ? ᱮ ᱜᱚ, ᱢᱟᱨᱚ, ᱢᱟᱨᱚ᱾ ᱟᱡ ᱢᱟᱲᱟᱝ ᱜᱮ ᱟᱨᱟᱢ᱾ ᱜᱮᱜᱮᱨ ᱠᱟᱱᱟ᱾ ᱜᱮᱜᱮᱨ ᱠᱟᱱᱟ᱾ ᱥᱚᱡᱷᱮ ᱤᱫᱤ ᱵᱤᱱ ᱦᱟᱸᱜ ᱜᱟᱹᱰᱤ᱾ ᱜᱮᱜᱮᱨ ᱠᱟᱱᱟ᱾ ᱟᱨᱮ ᱠᱟᱪᱟ ᱠᱟᱪᱟ ᱪᱷᱳᱴᱟ ᱪᱷᱳᱴᱟ᱾ ᱮᱱᱟ, ᱦᱟᱯᱮ᱾ ᱱᱤᱢᱩᱰᱟ, ᱱᱤᱢᱩᱰᱟ, ᱱᱤᱢᱩᱰᱟ᱾ ᱱᱤᱢᱩᱰᱟ, ᱱᱤᱢᱩᱰᱟ, ᱱᱤᱢᱩᱰᱟ᱾ ᱟᱨᱮ ᱠᱟᱪᱟ ᱠᱟᱪᱟ ᱪᱷᱳᱴᱟ ᱪᱷᱳᱴᱟ᱾ ᱱᱤᱢᱩᱰᱟ ᱞᱟᱭ ᱫᱚ᱾ ᱫᱤᱫᱤ ᱢᱮᱱᱟᱭ ᱜᱮ ᱛᱟᱠᱚ ᱯᱟᱥᱮ? ᱢᱮᱱᱟᱭ ᱜᱮ ᱛᱟᱠᱚ ᱫᱚ ᱪᱮᱫ? ᱦᱟᱹᱱᱤ ᱫᱚ, ᱩᱱᱤ ᱫᱚ, ᱮ ᱵᱟᱹᱵᱩ, ᱭᱟ, ᱫᱩ, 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 ᱵᱚᱞᱚ ᱪᱟᱞᱟᱜ ᱵᱤᱱ ᱫᱩ, ᱠᱩᱞᱤᱭ ᱵᱤᱱ ᱪᱮᱫ ᱠᱚᱵᱤᱱ ᱜᱟᱱ ᱟᱠᱟᱫ, ᱵᱟᱵᱤᱱ ᱜᱟᱱ ᱟᱠᱟᱫ᱾ ᱜᱟᱱ ᱟᱠᱟᱫ ᱫᱚ ᱵᱟᱝ, ᱟᱢ ᱫᱚ ᱢᱮᱫ ᱫᱚ ᱵᱟᱹᱱᱩᱜ ᱛᱟᱢᱟ ᱥᱮ? ᱦᱟᱹᱱᱤ ᱧᱮᱞᱮ ᱢᱮ, ᱵᱮᱥ ᱪᱚᱨᱚᱠ ᱫᱚ ᱦᱤᱞᱟᱹᱜ ᱠᱟᱱ ᱫᱚ, ᱮᱱᱮᱡ ᱫᱚ᱾ ᱮᱱᱮᱡ ᱫᱩᱥᱮ, ᱱᱩᱠᱤᱱ ᱠᱤᱱ ᱪᱟᱞᱟᱜ ᱟᱹᱠᱤᱱ, ᱯᱟᱲᱦᱟᱣ ᱠᱤᱱᱟᱭ, ᱞᱟᱹᱭ ᱟᱹᱠᱤᱱᱟᱭ᱾ ᱚᱱᱟ, ᱩᱱᱤ ᱫᱚ ᱤᱭᱟᱹᱭᱮᱫᱼᱟ, ᱨᱤᱦᱟᱨᱥᱮᱞ ᱮᱫᱼᱟ, ᱦᱳᱭ᱾ ᱢᱟᱥᱮ᱾ ᱫᱩᱥᱮ, ᱫᱩᱥᱮ, ᱚᱱᱟ ᱜᱮ ᱦᱟᱸᱜ ᱮ ᱯᱟᱲᱦᱟᱣ ᱞᱤᱧᱟ᱾ ᱦᱳᱭ, ᱦᱳᱭ, ᱟᱹᱵᱤᱱ ᱫᱚ ᱵᱟᱹᱵᱤᱱ ᱪᱟᱞᱟᱜᱼᱟ? ᱱᱚᱰᱮ ᱠᱷᱚᱱ ᱜᱮᱞᱤᱧ ᱧᱮᱞᱟ ᱱᱟᱦᱟᱜ᱾ ᱟᱹᱞᱤᱧ ᱞᱤᱧ ᱦᱮᱡ ᱠᱟᱱᱟ ᱢᱮᱱᱛᱮ, ᱦᱮᱸ᱾ ᱟᱞᱚᱢ ᱞᱟᱹᱭᱟᱭᱟ ᱩᱱᱤ ᱫᱤᱫᱤ, ᱫᱩ ᱪᱟᱞᱟᱜ ᱢᱮ, ᱫᱩ᱾ ᱵᱟᱹᱞᱤᱧ ᱞᱟᱹᱭᱟ᱾ ᱦᱮᱸ, ᱫᱩᱥᱮ ᱪᱮᱫ ᱞᱮᱠᱟ ᱯᱮ ᱯᱟᱲᱦᱟᱜ ᱠᱟᱱᱟ ᱱᱟᱦᱟᱜ? ᱠᱷᱟᱹᱞᱤ ᱯᱟᱲᱦᱟᱣ ᱦᱩᱭ ᱠᱟᱛᱮ ᱞᱤᱧ ᱦᱤᱡᱩᱜᱼᱟ ᱵᱟ᱾ ᱦᱳᱭ, ᱦᱳᱭ, ᱟᱹᱵᱤᱱ ᱠᱚ ᱧᱮᱞ ᱠᱚᱭᱚᱜ ᱠᱟᱜ ᱵᱤᱱ ᱫᱚ ᱱᱟᱦᱟᱜ ᱞᱤᱧ᱾ ᱛᱟᱦᱮᱸ ᱱᱚᱰᱮ ᱜᱮ ᱛᱟᱦᱮᱸ ᱠᱚᱜᱼᱟ ᱵᱤᱱ᱾ ᱱᱚᱰᱮ ᱜᱮ, ᱱᱚᱰᱮ ᱜᱮ ᱢᱮᱱᱟᱜ᱾ ᱟᱞᱚᱵᱤᱱ ᱵᱟᱹᱜᱤ ᱦᱚᱴᱚ ᱟᱞᱮ᱾ ᱵᱟᱝ, ᱵᱟᱹᱵᱩ᱾ ᱫᱩ ᱥᱮ ᱪᱮᱫ? ᱮ ᱵᱟ, ᱟᱹᱜᱩ ᱵᱤᱥᱠᱩᱴ ᱯᱟᱠᱮᱴ ᱢᱤᱫᱴᱮᱱ ᱠᱤᱨᱤᱧ ᱟᱹᱧ ᱢᱮ᱾ ᱦᱮᱸ, ᱵᱟᱱᱟ ᱦᱚᱲᱤᱧ ᱠᱤᱨᱤᱧ ᱟᱵᱤᱱᱟ᱾ ᱤᱧ ᱫᱚ ᱵᱟᱝ, ᱚᱱᱟ ᱫᱚ ᱵᱟᱹᱧ ᱮᱢᱟ, ᱠᱩᱨᱠᱩᱨᱮ᱾ ᱠᱩᱨᱠᱩᱨᱮ᱾ ᱦᱳᱭ, ᱟᱢ ᱫᱚ ᱠᱩᱨᱠᱩᱨᱮ ᱛᱚ ᱨᱮᱱᱟᱜ ᱵᱚᱫᱚᱞ ᱫᱚ ᱢᱤᱫᱴᱟᱝ ᱵᱤᱥᱠᱩᱴ ᱯᱟᱠᱮᱴ ᱴᱟᱭᱜᱟᱨ᱾ ᱦᱳᱭ, ᱦᱳᱭ, ᱴᱟᱭᱜᱟᱨ ᱦᱳᱭ, ᱵᱟᱵᱟ, ᱤᱧᱤᱧ ᱠᱤᱨᱤᱧ ᱟᱢᱟ, ᱤᱧ ᱫᱚ᱾ ᱚᱱᱟ ᱡᱟᱦᱟᱸ ᱴᱟᱜ ᱛᱟᱦᱮᱱᱟ, ᱚᱱᱟ ᱡᱩᱞᱩᱯ᱾ ᱦᱳᱭ, ᱡᱩᱞᱩᱯ ᱠᱚ ᱛᱟᱦᱮᱱᱟ, ᱟᱹᱰᱤ ᱠᱚ ᱛᱟᱦᱮᱱᱟ, ᱩᱰᱟᱹᱝ ᱠᱚ ᱛᱟᱦᱮᱱᱟ᱾ ᱮ ᱜᱚ, ᱦᱮᱸ᱾ ᱭᱟ, ᱥᱟᱹᱨᱤ ᱜᱮ ᱱᱩᱠᱩ ᱫᱚᱠᱚ ᱯᱟᱲᱦᱟᱜ ᱠᱟᱱᱟ ᱥᱮ ᱪᱮᱫ ᱠᱚ ᱪᱤᱠᱟᱹᱭᱟ? ᱦᱟᱱᱮ ᱦᱟᱸᱰᱮ ᱧᱮᱞᱮ ᱢᱮ, ᱦᱟᱹᱱᱤ ᱫᱤᱫᱤ ᱦᱚᱸ ᱮᱱᱮᱡ ᱠᱟᱱ ᱛᱟᱠᱚ ᱟᱨ ᱭᱟ, ᱩᱱᱠᱤᱱ ᱦᱳᱭ ᱛᱚ, ᱦᱚᱸᱠᱤᱱ ᱟᱵᱚ ᱮᱱᱮᱡ ᱵᱟᱹᱵᱩ ᱠᱟᱱᱟ᱾ ᱛᱟᱠᱚ ᱞᱮᱠᱟᱱ ᱜᱮ ᱦᱟᱹᱱᱤ ᱫᱤᱫᱤ ᱦᱚᱸ ᱛᱟᱠᱚ ᱫᱚ, ᱦᱮᱸ? ᱦᱟᱯᱮ ᱞᱟᱝ ᱧᱮᱞ ᱞᱮᱠᱚ ᱜᱮ᱾ ᱟᱹᱰᱤ ᱪᱮᱦᱨᱟ ᱜᱟᱱᱚᱜ ᱠᱟᱱᱟ᱾ ᱦᱟᱯᱮᱧ ᱫᱩᱥᱨᱟᱹ ᱞᱮᱜᱮ᱾ ᱥᱟᱹᱨᱤᱜᱮ, ᱱᱤᱭᱟᱹ ᱫᱷᱟᱣ ᱨᱮᱱ ᱜᱤᱫᱽᱨᱟᱹ ᱫᱚ ᱯᱩᱨᱟᱹ 100 ᱠᱷᱚᱱ 100 ᱢᱟᱨᱠ ᱩᱛᱟᱹᱨ ᱠᱚ ᱫᱚᱦᱚᱭᱟ᱾ ᱟᱨᱦᱚᱸ ᱱᱚᱝᱠᱟ ᱜᱮ ᱟᱨᱦᱚᱸ ᱪᱮᱦᱨᱟ ᱪᱮᱦᱨᱟᱧ ᱪᱮᱫ ᱟᱠᱚᱣᱟ᱾ ᱦᱟᱯᱮ, ᱟᱨ ᱢᱤᱫᱴᱮᱱ ᱪᱮᱫ ᱦᱟᱛᱟᱲᱚᱜᱼᱟ᱾ ᱱᱩᱠᱩ ᱠᱚ ᱦᱤᱡᱩᱜ ᱠᱷᱟᱱ ᱩᱱᱠᱩᱧ ᱪᱮᱫ ᱠᱚᱣᱟ ᱥᱮ ᱟᱫᱚ? ᱦᱩᱞᱩᱭ ᱦᱩᱞᱩᱭ, ᱦᱩᱞᱩᱭ ᱦᱩᱞᱩᱭ ᱥᱮᱨᱮᱧ ᱪᱮᱫ ᱦᱟᱯᱮ, ᱦᱮᱸ? ᱦᱩᱞᱩᱭ ᱦᱩᱞᱩᱭ ᱦᱚᱭ ᱠᱮᱫᱟ ᱱᱟ, ᱡᱷᱤᱯᱤᱨ ᱡᱷᱤᱯᱤᱨ ᱫᱟᱜ᱾ ᱫᱤᱫᱤ ᱡᱚᱦᱟᱨ ᱜᱮ᱾ ᱫᱤᱫᱤ᱾ ᱥᱮᱴᱮᱨ ᱩᱛᱟᱹᱨ ᱱᱟ ᱵᱮᱱ? ᱦᱳᱭ, ᱫᱤᱫᱤ ᱡᱚᱦᱟᱨ ᱜᱮ᱾ ᱡᱤᱱᱤᱥ ᱠᱚᱞᱤᱧ ᱟᱹᱜᱩ ᱛᱚᱨᱟ ᱠᱟᱜᱼᱟ᱾ ᱟᱫᱚ ᱟᱹᱜᱩ ᱵᱟᱵᱮᱱ ᱟᱹᱜᱩ ᱠᱟᱜᱼᱟ, ᱞᱟᱹᱭᱟᱫ ᱵᱮᱱ ᱛᱟᱦᱮᱱ ᱫᱩᱧ᱾ ᱚᱠᱟ? ᱚᱱᱟ ᱱᱤᱢᱩᱰᱟ᱾ ᱱᱤᱢᱩᱰᱟ ᱵᱟ? ᱦᱳᱭ᱾ ᱤᱭᱟᱹ ᱠᱟᱜᱼᱟ ᱞᱤᱧ᱾ ᱱᱤᱭᱟᱹ ᱱᱤᱢᱰᱟ ᱫᱚᱞᱤᱧ ᱪᱟᱵᱟ ᱠᱟᱜᱼᱟ᱾ ᱦᱳᱭ᱾ ᱪᱟᱵᱟ ᱠᱟᱜ ᱵᱮᱱ ᱛᱚ? ᱦᱳᱭ᱾ ᱟᱪᱪᱷᱟ, ᱴᱷᱤᱠ ᱜᱮᱭᱟ᱾ ᱟᱨ ᱛᱮᱦᱮᱧ ᱫᱚ ᱢᱳᱵᱟᱭᱤᱞ ᱠᱚᱞᱤᱧ ᱟᱹᱜᱩ ᱛᱚᱨᱟ ᱠᱟᱜᱼᱟ᱾ ᱦᱳᱭ, ᱚᱱᱟ ᱫᱚ ᱴᱷᱤᱠ ᱜᱮᱭᱟ, ᱛᱚ ᱛᱮᱦᱮᱧ ᱫᱚ ᱮᱴᱟᱜᱟᱜ ᱵᱚᱱ ᱪᱮᱫᱚᱜᱼᱟ᱾ ᱮᱴᱟᱜᱟᱜ? ᱦᱳᱭ᱾ ᱢᱟᱱᱮ ᱚᱱᱟ ᱫᱚ ᱦᱩᱭᱩᱜ ᱠᱟᱱᱟ ᱦᱩᱞᱩᱭ ᱦᱩᱞᱩᱭ᱾ ᱦᱮᱸ? ᱦᱩᱞᱩᱭ ᱦᱩᱞᱩᱭ? ᱦᱩᱞᱩᱭ ᱦᱩᱞᱩᱭ? ᱚᱱᱟ ᱫᱚ ᱫᱤᱫᱤ ᱵᱩᱦᱤ ᱨᱮ ᱵᱟᱹᱱᱩᱜ ᱠᱟᱜᱼᱟ᱾ ᱚᱱᱟ ᱫᱚ ᱵᱩᱦᱤ ᱨᱮ ᱵᱟᱹᱱᱩᱜᱼᱟ᱾ ᱚᱱᱟ ᱵᱩᱦᱤ ᱨᱮ ᱵᱟᱹᱱᱩᱜᱼᱟ, ᱚᱱᱟ ᱠᱚ ᱚᱱᱟ ᱫᱚ ᱵᱟᱹᱞᱤᱧ ᱪᱮᱫᱟ᱾ ᱟᱨ ᱱᱤᱛᱚᱜ ᱜᱮ ᱥᱮ ᱵᱟᱹᱱᱩᱜᱼᱟ᱾ ᱢᱟᱱᱮ ᱫᱩᱥᱨᱟᱹ ᱱᱟᱦᱟᱜ ᱱᱚᱣᱟ ᱵᱩᱦᱤ ᱠᱚ ᱱᱟᱦᱟᱜ ᱠᱚ ᱵᱚᱫᱚᱞ ᱫᱚ, ᱦᱮᱸ᱾ ᱤᱱᱟᱹ ᱯᱚᱨᱮ ᱚᱱᱟ ᱦᱩᱞᱩᱭ ᱦᱩᱞᱩᱭ ᱚᱱᱟ ᱱᱟᱦᱟᱜ ᱠᱚ ᱢᱮᱥᱟ ᱛᱟᱨᱟᱭᱟ᱾ ᱦᱩᱞᱩᱭ ᱦᱩᱞᱩᱭ ᱵᱟ? ᱦᱚᱸ, ᱚᱱᱟ ᱢᱮᱥᱟ ᱛᱟᱨᱟᱭᱟ᱾ ᱡᱷᱤᱯᱤᱨ ᱡᱷᱤᱯᱤᱨ ᱫᱟᱜ᱾ ᱦᱳᱭ, ᱯᱟᱨᱟ ᱢᱟᱱᱮ ᱡᱟᱦᱟᱸ ᱛᱤᱱᱟᱹᱜ ᱜᱮ ᱟᱵᱚ ᱮᱱᱮᱡ ᱵᱚᱱ ᱪᱮᱫᱚᱜ ᱠᱟᱱᱟ, ᱚᱱᱟ ᱡᱚᱛᱚ ᱱᱟᱦᱟᱜ ᱚᱱᱟ ᱵᱩᱦᱤ ᱨᱮᱠᱚ ᱢᱮᱥᱟ ᱛᱟᱨᱟᱭᱟ᱾ ᱡᱚᱛᱚ ᱵᱩᱦᱤ ᱨᱮᱠᱚ ᱢᱮᱥᱟ? ᱡᱚᱛᱚ ᱵᱩᱦᱤ ᱨᱮᱠᱚ ᱢᱮᱥᱟᱭᱟ ᱯᱟᱨᱟ᱾ ᱟᱯᱮ ᱫᱚᱯᱮ ᱵᱟᱰᱟᱭ ᱜᱮᱛᱮ? ᱟᱨ ᱵᱟᱰᱟᱭ ᱢᱟᱱᱮ ᱟᱞᱮ ᱫᱚ ᱢᱤᱴᱤᱝ ᱠᱚᱨᱮ, ᱢᱤᱴᱤᱝ ᱠᱚᱨᱮ ᱠᱚ ᱞᱟᱹᱭ ᱜᱮᱭᱟ᱾ ᱦᱮᱸ, ᱟᱹᱰᱤ ᱪᱮᱦᱨᱟ᱾ ᱚᱱᱟ ᱥᱮᱨᱮᱧ ᱵᱟᱵᱟ ᱧᱤᱫᱟᱹᱭ ᱪᱟᱹᱞᱩ ᱞᱮᱫ ᱫᱚ᱾ ᱦᱳᱭ, ᱦᱳᱭ, ᱦᱳᱭ᱾ ᱚᱱᱟ ᱦᱚᱸ ᱱᱟ ᱵᱩᱦᱤ ᱨᱮ ᱪᱷᱟᱯᱟ᱾ ᱟᱵᱚᱣᱟᱜ ᱢᱳᱵᱟᱭᱤᱞ ᱨᱮ ᱢᱮᱱᱟᱜᱼᱟ, ᱟᱵᱚᱣᱟᱜ ᱢᱳᱵᱟᱭᱤᱞ ᱨᱮ᱾ ᱤᱭᱟᱹ ᱥᱮᱨᱮᱧ ᱫᱚ ᱛᱤᱥ ᱠᱚ ᱢᱮᱥᱟᱭ ᱛᱮ? ᱚᱠᱟ? ᱟᱢ ᱢᱟ ᱪᱮᱛᱟᱱ ᱜᱷᱟᱴ ᱨᱮ ᱜᱚᱲᱚᱢ ᱱᱟ᱾ ᱚᱱᱟ ᱵᱟᱝ, ᱦᱳᱭ᱾ ᱚᱱᱟ ᱠᱚ ᱢᱮᱥᱟᱭᱟ ᱟᱵᱚ, ᱡᱚᱛᱚ ᱚᱱᱟ ᱠᱚᱵᱚᱱ ᱞᱟᱭᱤᱱ ᱵᱟᱭ ᱞᱟᱭᱤᱱ ᱵᱚᱱ ᱪᱮᱫ ᱤᱫᱤᱭᱟ ᱥᱮ᱾ ᱡᱚᱛᱚ ᱥᱮᱨᱮᱧ ᱠᱚ ᱢᱮᱥᱟᱭᱟ, ᱦᱟᱸᱜ, ᱵᱩᱡᱷᱟᱹᱣ᱾ ᱟᱞᱚᱵᱤᱱ ᱵᱤᱞᱚᱢᱟ, ᱱᱮᱛᱟᱨ ᱫᱚᱠᱚ ᱢᱮᱥᱟᱭᱮᱜᱼᱟ ᱠᱷᱟᱹᱞᱤ ᱥᱮᱨᱮᱧ ᱜᱮ᱾ ᱚᱱᱟ ᱦᱚᱸ᱾ ᱤᱧ ᱫᱚ ᱚᱱᱟ ᱤᱭᱟᱹ ᱛᱤᱥ ᱠᱚ ᱢᱮᱥᱟᱭ ᱞᱟᱹᱭ ᱫᱟ, ᱦᱚᱴᱚ, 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 ᱤᱧᱟᱹᱜ ᱴᱚᱴᱚ ᱜᱟᱹᱰᱤ ᱛᱮ᱾ ᱤᱧ ᱫᱚ ᱚᱱᱟ ᱵᱟᱹᱧ ᱠᱩᱥᱤᱭᱟᱜᱼᱟ, ᱤᱧ ᱫᱚ ᱚᱱᱮ ᱜᱩᱰ, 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 ᱜᱩᱰ ᱥᱟᱰᱮᱭᱟ, ᱜᱩᱰ ᱥᱟᱰᱮᱭᱟ, ᱭᱟ, ᱚᱱᱟ ᱜᱩᱰ, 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 ᱜᱩᱰ ᱥᱟᱰᱮᱭᱟ, ᱚᱱᱟ ᱫᱚ ᱵᱚᱞ ᱛᱷᱟᱹᱭᱟ, ᱵᱚᱞ ᱛᱷᱟᱹᱭᱟ᱾ ᱵᱚᱞ ᱛᱷᱟᱹᱭᱟ, ᱦᱟᱱᱟ ᱤᱛᱷᱤ, ᱪᱮᱫ ᱛᱚᱵᱮ ᱢᱟᱥᱮ ᱟᱵᱤᱱᱟᱜ ᱠᱩᱥᱤ ᱛᱮ ᱪᱮᱫ ᱵᱚ ᱪᱮᱫᱚᱜᱼᱟ ᱢᱟᱥᱮ? ᱦᱮᱸ? ᱪᱮᱫ ᱵᱚᱱ ᱪᱮᱫᱚᱜᱼᱟ ᱢᱟ? ᱠᱩᱥᱤ ᱛᱮ? ᱦᱮᱸ? ᱚᱠᱟ ᱵᱚᱱ ᱪᱮᱫᱚᱜᱼᱟ? ᱠᱩᱥᱤ ᱛᱮᱫᱚ ᱤᱭᱟᱹ ᱵᱚᱱ ᱪᱮᱫᱚᱜᱼᱟ᱾ ᱚᱱᱟ ᱡᱮ ᱱᱮᱛᱟᱨᱟᱜ ᱴᱨᱮᱱᱰᱤᱝ ᱪᱟᱹᱞᱩ ᱟᱠᱟᱱ᱾ ᱟᱨ ᱱᱮᱛᱟᱨᱟᱜ ᱴᱨᱮᱱᱰᱤᱝ ᱢᱟ ᱚᱱᱮ ᱦᱩᱞᱩᱭ ᱦᱩᱞᱩᱭ ᱜᱮ᱾ ᱦᱩᱞᱩᱭ ᱦᱩᱞᱩᱭ᱾ ᱦᱳᱭ, ᱯᱨᱟ, ᱚᱱᱟᱜᱤᱧ ᱞᱟᱹᱭ ᱟᱵᱤᱱ ᱠᱟᱱᱟ᱾ ᱚᱱᱟ ᱦᱚᱸ ᱫᱤᱫᱤ ᱪᱮᱫ ᱟᱹᱞᱤᱧ ᱢᱮ ᱵᱟᱠᱷᱟᱱ᱾ ᱦᱳᱭ᱾ ᱛᱟᱭᱚᱢ ᱠᱚᱛᱮ ᱟᱨᱦᱚᱸ ᱵᱟᱹᱞᱤᱧ ᱜᱟᱱᱟ, ᱵᱩᱦᱤ ᱨᱮ ᱚᱞ ᱦᱩᱭ ᱠᱟᱛᱮ᱾ ᱦᱳᱭ᱾ ᱚᱱᱟ ᱚᱞ ᱡᱚᱠᱷᱟ ᱡᱮᱢᱚᱱ ᱞᱤᱧ ᱜᱟᱱ ᱢᱟ᱾ ᱦᱳᱭ, ᱟᱹᱣᱨᱤ ᱚᱞ ᱨᱮᱜᱮ᱾ ᱢᱟ ᱞᱚᱜᱚᱱ, ᱱᱚᱣᱟ ᱞᱤᱧ ᱥᱴᱟᱨᱴᱟ᱾ ᱚᱱᱟ ᱥᱴᱟᱨᱴ ᱵᱤᱱ ᱥᱮ ᱵᱚᱱ ᱪᱮᱫ ᱢᱟᱲᱟᱝᱚᱜᱼᱟ? ᱪᱮᱫ ᱢᱟᱲᱟᱝᱚᱜᱼᱟ ᱵᱚᱱ? ᱪᱮᱫ ᱢᱟᱲᱟᱝ ᱵᱚᱱ? ᱟᱵᱚᱱ ᱫᱚᱦᱚ ᱦᱟᱛᱟᱲ ᱠᱟᱜᱼᱟ ᱱᱚᱛᱮ ᱨᱮ᱾ ᱫᱚᱦᱚ ᱦᱟᱛᱟᱲ᱾ ᱚᱠᱟ ᱞᱮᱠᱟ? ᱛᱤᱸᱜᱩᱱ ᱵᱤᱱ ᱢᱟ᱾ ᱤᱧ ᱫᱚ ᱚᱠᱟᱨᱤᱧ ᱛᱤᱸᱜᱩᱱᱟ? ᱦᱟᱱᱟ ᱫᱷᱟᱨᱮ᱾ ᱦᱟᱱᱟ ᱫᱷᱟᱨᱮ? ᱱᱚᱣᱟ ᱫᱷᱟᱨᱮ ᱦᱤᱡᱩᱜ ᱢᱮ᱾ ᱯᱩᱨᱟᱹ ᱵᱮᱥ ᱫᱷᱟᱨᱟ, ᱦᱮᱸ? ᱪᱚᱞᱚ, ᱦᱮᱸ? ᱦᱩᱞᱩᱭ᱾ ᱚᱠᱟ ᱠᱷᱚᱱ? ᱚᱠᱟ ᱞᱤᱧ ᱢᱟᱲᱟᱝᱟ ᱫᱤᱫᱤ? ᱱᱚᱣᱟ ᱡᱟᱸᱜᱟ ᱠᱚ ᱟᱨ ᱱᱚᱣᱟ ᱛᱤ ᱠᱚ ᱱᱚᱝᱠᱟ ᱢᱤᱫ ᱫᱷᱟᱣ ᱛᱮ᱾ ᱱᱚᱣᱟ ᱛᱤ ᱫᱚᱧ ᱪᱤᱠᱟᱹᱭ ᱛᱮ ᱱᱚᱛᱮᱢ ᱟᱹᱜᱩ ᱠᱮᱫ ᱫᱚ? ᱱᱚᱣᱟ ᱫᱚᱧ ᱱᱚᱝᱠᱟᱧ ᱥᱟᱵ ᱠᱟᱜᱼᱟ ᱵᱟ᱾ ᱱᱚᱣᱟ ᱥᱟᱵ ᱞᱟᱹᱜᱤᱫ ᱱᱚᱣᱟ ᱛᱤ ᱫᱚ ᱵᱟᱹᱧ ᱚᱱᱛᱮ ᱫᱚ᱾ ᱱᱚᱛᱮᱢ ᱟᱹᱜᱩᱧ ᱠᱟᱱ ᱫᱚ᱾ ᱟᱨ ᱱᱚᱣᱟ ᱫᱚ ᱱᱚᱝᱠᱟ ᱟᱹᱪᱩᱨ ᱦᱩᱭᱩᱜᱼᱟ᱾ ᱮ, ᱟᱢ ᱫᱚᱢ ᱵᱚᱠᱟ ᱜᱮᱭᱟ, ᱛᱤ ᱫᱮᱠᱷᱟᱣ ᱞᱮᱭᱟ ᱞᱟᱝ ᱠᱟᱱᱟ᱾ ᱦᱮᱸ᱾ ᱦᱳᱭ, ᱯᱟᱨᱟ ᱦᱳᱭ, ᱱᱚᱣᱟ ᱡᱟᱸᱜᱟ, ᱫᱮᱠᱷᱟᱣ ᱦᱩᱭᱩᱜᱼᱟ᱾ ᱡᱟᱸᱜᱟ ᱠᱚ ᱟᱹᱪᱩᱨ ᱟᱨ ᱛᱤ ᱠᱚ ᱢᱤᱫ ᱫᱷᱟᱣ ᱛᱮ ᱟᱹᱪᱩᱨ ᱦᱩᱭᱩᱜᱼᱟ᱾ ᱦᱳᱭ, ᱢᱟ ᱫᱤᱫᱤ, ᱜᱟᱱ ᱮᱱᱟ᱾ ᱪᱚᱞᱚ, ᱦᱮᱸ? ᱦᱩᱞᱩᱭ, ᱦᱩᱞᱩᱭ, ᱦᱳᱭ᱾ ᱟᱨ ᱩᱱᱤ ᱜᱟᱹᱫᱩᱡᱮᱜᱼᱟ, ᱪᱤᱞᱤᱢ ᱜᱟᱹᱫᱩᱡᱟᱭ ᱠᱟᱱᱟ? ᱟᱫᱚ? ᱱᱚᱝᱠᱟ ᱦᱩᱭᱩᱜᱼᱟ, ᱱᱚᱜᱼᱚ᱾ ᱱᱚᱝᱠᱟ ᱠᱷᱟᱱ ᱫᱚ ᱦᱟᱯᱟ ᱠᱚ ᱟᱹᱜᱩ ᱥᱟᱱᱟᱧᱟ᱾ ᱦᱮᱸ, ᱱᱤᱭᱟᱹ ᱫᱚ ᱜᱟᱱ ᱠᱮᱜᱼᱟ᱾ ᱱᱚᱜᱼᱚ ᱦᱮᱸ, ᱱᱚᱝᱠᱟ᱾ ᱜᱟᱱᱟᱹᱧ, ᱜᱟᱱᱟᱹᱧ᱾ ᱟᱨ ᱱᱩᱭ ᱱᱚᱝᱠᱟ᱾ ᱨᱚᱲ ᱠᱟᱱᱟ, ᱟᱢ ᱦᱚᱸᱢ ᱨᱚᱲ ᱠᱟᱱᱟ᱾ ᱪᱮᱫᱟᱜ ᱵᱟᱢ ᱜᱟᱱᱮᱜᱼᱟ ᱟᱢ ᱫᱚ? ᱦᱮᱸ, ᱜᱟᱱᱟᱹᱧ, ᱜᱟᱱᱟᱹᱧ ᱪᱚᱞᱚ, ᱫᱤᱫᱤ᱾ ᱦᱮᱸ᱾ ᱪᱚᱞᱚ᱾ ᱦᱩᱞᱩᱭ ᱠᱷᱚᱱ, ᱦᱮᱸ? ᱦᱮᱸ᱾ ᱦᱩᱞᱩᱭ, ᱦᱩᱞᱩᱭ᱾ ᱜᱟᱱᱟᱹᱧ᱾ ᱱᱚᱝᱠᱟ ᱠᱮᱜᱼᱟ᱾ ᱦᱳᱭ᱾ ᱱᱩᱭ ᱢᱟ ᱱᱟ ᱯᱷᱮᱱ ᱞᱮᱠᱟᱭ ᱟᱹᱪᱩᱨ ᱠᱮᱫ ᱛᱟᱭᱟ᱾ ᱟᱫᱚ ᱪᱮᱫ ᱞᱮᱠᱟ? ᱤᱧ ᱫᱚ ᱫᱤᱫᱤ ᱱᱚᱣᱟ ᱫᱚ ᱵᱟᱹᱧ ᱜᱟᱱ ᱫᱟᱲᱮᱭᱟᱜᱼᱟ᱾ ᱟᱨ ᱪᱮᱫ ᱮᱢ ᱜᱟᱱᱟ? ᱟᱵᱚ ᱫᱚ ᱱᱚᱝᱠᱟ, ᱱᱚᱝᱠᱟ ᱮᱱᱮᱡ, ᱥᱚᱵᱚᱜ ᱮᱱᱮᱡ᱾ ᱥᱚᱵᱚᱜ ᱮᱱᱮᱡ? ᱥᱚᱵᱚᱜᱟᱜ ᱫᱚ ᱟᱹᱰᱤ ᱪᱚᱨᱚᱠ ᱜᱟᱱᱚᱜᱼᱟ᱾ ᱚᱱᱟ ᱦᱚᱸ ᱦᱟᱸᱜ ᱠᱚ ᱚᱞᱟ ᱵᱳᱭ ᱨᱮ ᱵᱚᱫᱚᱞᱚᱜ ᱡᱚᱠᱷᱟ᱾ ᱦᱮᱸ᱾ ᱟᱹᱵᱤᱱ ᱪᱤᱠᱟᱹ ᱛᱮᱵᱤᱱ ᱵᱟᱲᱟᱭ ᱠᱮᱜᱼᱟ? ᱟᱫᱚ ᱢᱤᱴᱤᱝ ᱨᱮᱠᱚ ᱨᱚᱯᱚᱲ ᱠᱟᱱ ᱢᱟᱱᱮ ᱚᱱᱟ ᱦᱚᱸ ᱠᱚ ᱨᱚᱯᱚᱲ ᱧᱟᱢᱚᱜ ᱜᱮᱭᱟ᱾ ᱚᱱᱟ ᱦᱟᱸᱜ ᱠᱚ ᱚᱞ ᱧᱟᱢ ᱚᱱᱟ ᱜᱮᱵᱚᱱ ᱪᱮᱫᱟ᱾ ᱚᱱᱟ ᱜᱮᱵᱚᱱ ᱪᱮᱫᱟ᱾ ᱦᱳᱭ᱾ ᱢᱟ ᱫᱮᱞᱟ ᱢᱟᱲᱟᱝ ᱛᱟᱵᱚᱱ ᱢᱮ᱾ ᱚᱱᱟ ᱦᱟᱹᱱᱩ ᱡᱷᱚᱞᱟ ᱮᱱᱮᱡ ᱪᱮᱫ ᱞᱮᱠᱟ? ᱦᱳᱭ᱾ ᱦᱮᱸ, ᱦᱤᱯᱤᱨ ᱡᱤᱯᱤᱨ, ᱦᱮᱸ᱾ ᱢᱟ, ᱪᱚᱞᱚ ᱫᱤᱫᱤ, ᱪᱚᱞᱚ, ᱪᱚᱞᱚ, ᱥᱟᱵ ᱮᱢ ᱫᱤᱫᱤ᱾ ᱢᱟ, ᱢᱟ᱾ ᱡᱤᱯᱤᱨ ᱡᱤᱯᱤᱨ ᱫᱟᱜ ᱠᱮᱫᱟ, ᱦᱩᱞᱩᱭ ᱦᱩᱞᱩᱭ ᱦᱚᱭ ᱠᱮᱫᱟ, ᱥᱚᱱᱟ ᱪᱷᱟᱛᱟ ᱛᱤᱧ ᱩᱢᱩᱞ ᱞᱮᱱᱟ ᱨᱮ᱾ ᱦᱮ ᱵᱟᱪᱷᱟ᱾ ᱢᱟ᱾ ᱥᱚᱱᱟ ᱪᱷᱟᱛᱟ ᱛᱤᱧ ᱩᱢᱩᱞ ᱞᱮᱱᱟ ᱨᱮ᱾ ᱦᱚᱭ ᱛᱮ ᱚᱴᱟᱝ ᱚᱴᱟᱝ᱾ ᱱᱚᱣᱟ ᱠᱚᱫᱚ᱾ ᱦᱚᱸ, ᱦᱚᱸ, ᱵᱟ, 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 ᱵᱟ᱾ ᱜᱟᱱ ᱟᱠᱟᱫ ᱯᱮᱭᱟ ᱵᱟᱹᱵᱩ, ᱜᱟᱱ ᱟᱠᱟᱫ ᱯᱮ᱾ ᱵᱟᱹᱵᱩ, ᱱᱚᱜᱼᱚ ᱱᱚᱣᱟ ᱦᱩᱞᱩᱭ ᱦᱩᱞᱩᱭ ᱯᱮ ᱯᱟᱲᱦᱟᱜ ᱠᱟᱱᱟ ᱵᱟᱝ? ᱱᱚᱣᱟ ᱠᱚ ᱪᱮᱫ ᱟᱯᱮ ᱠᱟᱱᱟ? ᱮᱛᱮᱱᱟ ᱴᱤᱪᱟᱨ ᱟᱹᱲᱤᱭᱟᱹ ᱢᱟᱹᱭ᱾ ᱟᱫᱚ ᱤᱥᱠᱩᱞ ᱨᱮᱫᱚ ᱱᱚᱣᱟᱢ ᱪᱮᱫ ᱟᱠᱚ ᱠᱟᱱᱟ? ᱦᱳᱭ, ᱞᱟᱡᱟᱣ ᱥᱚᱨᱚᱢ ᱵᱟᱹᱱᱩᱜ ᱛᱟᱢᱟ᱾ ᱤᱥᱠᱩᱞ ᱨᱮᱫᱚ ᱱᱚᱜᱼᱚ ᱱᱟᱢ ᱪᱮᱫ ᱟᱠᱚ ᱠᱟᱱᱟ? ᱦᱩᱞᱩᱭ ᱦᱩᱞᱩᱭ ᱛᱮ᱾ ᱱᱤᱢᱰᱟ, ᱱᱤᱢᱰᱟ, ᱱᱤᱢᱰᱟ᱾ ᱦᱮᱸ? ᱜᱟᱱ ᱩᱛᱟᱹᱨ ᱟᱠᱟᱫ ᱯᱩᱨᱟᱹ? ᱜᱟᱱ ᱟᱠᱟᱱᱟ ᱥᱮ ᱵᱟᱝ? ᱢᱚ ᱯᱩᱨᱟᱹ ᱜᱟᱱ ᱩᱛᱟᱹᱨ ᱟᱠᱟᱫ᱾ ᱤᱧ ᱫᱚ ᱵᱟᱝ ᱜᱟᱱᱚᱜ ᱠᱟᱱ ᱛᱤᱧ᱾ ᱭᱟ, ᱟᱢ ᱦᱚᱸᱢ ᱜᱟᱱᱮᱫ ᱜᱮᱭᱟ, ᱱᱟᱢ ᱪᱮᱫ ᱜᱮᱭᱟ᱾ ᱟᱭᱳ, ᱚᱠᱟ ᱞᱮᱠᱟᱭᱚᱢ ᱞᱟᱹᱭ ᱠᱮᱫᱟ? ᱱᱤᱢᱰᱟ, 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 ᱠᱟᱪᱟ, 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 ᱠᱟᱪᱟ᱾ ᱟᱭᱳ ᱦᱚᱸᱭ ᱚᱞᱚᱜ ᱟᱭ᱾ ᱵᱟᱭ ᱜᱟᱱᱚᱜ᱾ 100 ᱱᱚᱢᱵᱚᱨ ᱮᱱᱟ᱾ 100 ᱱᱚᱢᱵᱚᱨ ᱮᱱᱟ᱾ ᱟᱯᱮ ᱫᱚ ᱠᱟᱹᱴᱤᱡ ᱪᱩᱞᱩᱝ ᱞᱟᱡᱟᱣ ᱥᱚᱨᱚᱢ ᱦᱚᱸ ᱵᱟᱹᱱᱩᱜ ᱛᱟᱯᱮ᱾ ᱮ ᱫᱤᱫᱤ, ᱟᱢ ᱞᱟᱹᱭ ᱢᱮᱥᱮ᱾ ᱦᱟᱯᱮ, ᱦᱟᱯᱮ, ᱠᱩᱞᱤ ᱦᱚᱪᱚᱧ ᱢᱮ᱾ ᱫᱤᱫᱤ, ᱟᱹᱵᱤᱱ ᱞᱟᱹᱭ ᱵᱤᱱ ᱥᱮ, ᱚᱲᱟᱜ ᱨᱮᱜᱮ ᱱᱚᱝᱠᱟ ᱵᱤᱱ ᱪᱮᱫ ᱟᱠᱚ ᱠᱟᱱᱟ ᱥᱮ ᱤᱥᱠᱩᱞ ᱨᱮᱦᱚᱸ ᱱᱟᱜ ᱱᱚᱝᱠᱟ ᱜᱮᱵᱤᱱ ᱪᱮᱫ ᱟᱠᱚ ᱠᱟᱱᱟ? ᱦᱤᱨᱳ ᱵᱤᱱ, ᱢᱟᱱᱮ, ᱠᱟᱛᱷᱟ ᱠᱟᱹᱴᱤᱡ ᱵᱩᱡᱷᱟᱹᱣ ᱵᱤᱱ, ᱦᱮᱸ᱾ ᱢᱟᱱᱮ, ᱟᱞᱮ ᱫᱚ ᱥᱟᱨ ᱠᱚᱦᱚᱸ ᱢᱮᱱᱟᱜ ᱠᱚ ᱛᱟᱞᱮᱭᱟ, ᱟᱨ ᱱᱚᱣᱟ ᱚᱲᱟᱜ ᱫᱚ ᱦᱩᱭᱩᱜ ᱠᱟᱱᱟ, ᱯᱟᱨᱥᱚᱱᱟᱞ ᱠᱳᱪ ᱤᱧ ᱮᱢᱟ ᱟᱠᱚ ᱠᱟᱱᱟ᱾ ᱦᱮᱸ᱾ ᱟᱨ ᱱᱮᱛᱟᱨ ᱤᱥᱠᱩᱞ ᱨᱮᱱᱟᱜ ᱠᱟᱛᱷᱟ ᱞᱟᱹᱭ ᱵᱤᱱ᱾ ᱢᱟᱱᱮ, ᱤᱥᱠᱩᱞ ᱨᱮᱦᱚᱸ ᱜᱮ, ᱟᱫᱚ ᱪᱮᱫ ᱤᱧ ᱢᱮᱱᱟ ᱢᱟᱥᱮ? ᱚᱱᱮ ᱥᱚᱨᱠᱟᱨ ᱵᱩᱦᱤ ᱵᱟᱭ ᱵᱚᱫᱚᱞ ᱠᱮᱜᱼᱟ? ᱟᱨ ᱦᱟᱺᱰᱤ ᱧᱩ ᱠᱟᱛᱮ ᱥᱮ ᱪᱮᱫ ᱠᱟᱛᱮ ᱠᱚ ᱚᱞ ᱠᱮᱜᱼᱟ ᱚᱱᱟ ᱵᱩᱦᱤ, ᱚᱱᱟ ᱵᱩᱦᱤ ᱵᱷᱤᱛᱤᱨ ᱨᱮ ᱥᱮᱨᱮᱧ ᱠᱚ ᱯᱟᱨᱟ ᱠᱚ ᱚᱞ ᱢᱮᱥᱟ ᱟᱠᱟᱜᱼᱟ᱾ ᱟᱨ ᱮᱱᱮᱡ ᱦᱚᱸᱠᱚ ᱥᱮ ᱚᱞ ᱢᱮᱥᱟ ᱟᱠᱟᱜᱼᱟ᱾ ᱮᱱᱮᱡ ᱦᱚᱸᱠᱚ ᱚᱞ ᱢᱮᱥᱟ ᱟᱠᱟᱜᱼᱟ᱾ ᱱᱚᱝᱠᱟ ᱮᱱᱮᱡ᱾ ᱮᱱᱠᱷᱟᱱ ᱫᱚ ᱟᱞᱮ ᱴᱤᱪᱟᱨ ᱠᱚᱠᱚ ᱢᱮᱛᱟ ᱞᱮᱭᱟ, ᱢᱟᱱᱮ ᱱᱚᱣᱟ ᱮᱱᱮᱡ ᱦᱚᱸ ᱪᱟᱹᱞᱩ ᱜᱮ ᱫᱚ᱾ ᱟᱨ ᱦᱩᱞᱩᱭ ᱦᱩᱞᱩᱭ ᱫᱚ ᱚᱠᱟ ᱨᱮᱠᱚ ᱚᱞ ᱞᱮᱜᱼᱟ? ᱦᱩᱞᱩᱭ ᱦᱮᱸ, ᱚᱱᱟ ᱫᱚᱠᱚ ᱚᱞᱟ᱾ ᱛᱟᱭᱚᱢ ᱛᱮ ᱦᱮᱡ ᱚᱱᱟ ᱫᱚᱠᱚ ᱚᱞᱟ, ᱚᱱᱮ ᱡᱚ ᱱᱚᱜᱼᱚᱭ ᱦᱟᱸᱜ ᱠᱚ, ᱱᱚᱣᱟ ᱦᱮᱡ ᱮᱱᱟ ᱥᱮ ᱱᱤᱛᱚᱜ ᱱᱤᱢᱰᱟ ᱱᱤᱢᱰᱟ ᱥᱮᱨᱮᱧ ᱦᱮᱡ ᱮᱱᱟ ᱱᱚᱝᱠᱟ᱾ ᱱᱤᱭᱟᱹ ᱯᱚᱨᱮ ᱡᱚᱠᱷᱚᱱ ᱜᱤᱫᱽᱨᱟᱹ ᱦᱟᱸᱜ 100 100 ᱨᱮᱠᱚ ᱫᱚᱦᱚᱭᱟ, ᱡᱟᱦᱟᱸᱭ ᱠᱚ ᱵᱟᱠᱚ ᱫᱚᱦᱚᱭᱟ, ᱩᱱᱠᱩ ᱵᱟᱠᱷᱨᱟ ᱫᱩᱥᱨᱟᱹ ᱦᱟᱸᱜ ᱠᱚ ᱵᱚᱫᱚᱞᱟ ᱱᱚᱣᱟ ᱵᱳᱭ᱾ ᱩᱱ ᱡᱚᱠᱷᱟᱡ ᱫᱚ ᱦᱩᱞᱩᱭ ᱦᱩᱞᱩᱭ ᱠᱚ, ᱛᱟᱯᱚᱨᱮ ᱡᱷᱚᱛᱚ ᱛᱮ ᱚᱱᱟ ᱦᱩᱰ ᱦᱩᱰ ᱠᱚ ᱡᱷᱚᱛᱚ ᱢᱮᱥᱟᱜᱼᱟ᱾ ᱦᱳᱭ᱾ ᱚᱱᱟ ᱠᱚ ᱢᱮᱥᱟᱜᱼᱟ᱾ ᱪᱷᱤ, ᱪᱷᱤ, ᱤᱧ ᱫᱚ ᱪᱮᱫ ᱞᱮᱠᱟᱨᱤᱧ ᱵᱩᱡᱷᱟᱹᱣᱟ, ᱞᱟᱹᱭ ᱯᱮ ᱢᱟᱥᱮ᱾ ᱭᱟ, ᱱᱩᱠᱤᱱ ᱱᱚᱝᱠᱟ ᱠᱤᱱ ᱯᱟᱲᱦᱟᱜ ᱛᱮ ᱢᱤᱫ ᱫᱤᱱ ᱦᱟᱸᱜ ᱟᱞᱟᱝ ᱧᱩᱛᱩᱢ ᱠᱤᱱ ᱫᱚᱦᱚᱭᱟ᱾ ᱚᱱᱟ ᱜᱮᱛᱚ, ᱟᱞᱟᱝᱟᱜ ᱧᱩᱛᱩᱢ ᱪᱤᱠᱟᱹ ᱛᱮᱠᱤᱱ ᱫᱚᱦᱚᱭᱟ? ᱚᱠᱟ ᱨᱮᱞᱤᱧ ᱫᱚᱦᱚᱭᱟ ᱢᱟᱥᱮ? ᱤᱧ ᱢᱟᱧ ᱩᱭᱦᱟᱹᱨ ᱠᱟᱜ, ᱚᱲᱟᱜ ᱠᱚᱬ ᱨᱤᱧ ᱫᱚᱦᱚ ᱦᱚᱴᱚ ᱠᱟᱜᱼᱟ᱾ ᱫᱚᱦᱚᱭᱟᱞᱮ᱾ ᱟᱢ ᱫᱚ ᱚᱠᱟᱨᱮᱢ ᱫᱚᱦᱚᱭᱟ? ᱦᱮᱸ? ᱟᱢ ᱫᱚ? ᱯᱚᱠᱮᱴ ᱨᱮ᱾ ᱯᱚᱠᱮᱴ ᱨᱮᱢ ᱫᱚᱦᱚᱭᱟ, ᱞᱟᱡᱟᱣ ᱥᱚᱨᱚᱢ ᱵᱟᱵᱤᱱ ᱵᱩᱡᱷᱟᱹᱣᱮᱫᱼᱟ? ᱮ ᱜᱚ, ᱱᱩᱠᱤᱱ ᱡᱟᱦᱟᱸ ᱵᱟᱲᱟᱣ ᱠᱟᱱᱟ, ᱚᱨᱠᱮᱥᱴᱨᱟ ᱮᱱᱮᱡ ᱪᱷᱟᱲᱟ ᱟᱫᱚ ᱪᱮᱫ ᱦᱚᱸ ᱵᱟᱹᱠᱤᱱ ᱪᱮᱫ ᱫᱟᱲᱮᱭᱟᱜᱼᱟ᱾ ᱚᱱᱟ ᱫᱚ ᱫᱤᱫᱤ ᱵᱮᱥ ᱠᱟᱛᱷᱟ ᱜᱮ ᱞᱟᱹᱭ ᱠᱟᱜ ᱞᱮᱭᱟ᱾ ᱟᱨᱮ, ᱱᱚᱣᱟ ᱫᱚ ᱤᱧᱟᱹᱜ ᱵᱷᱩᱞ ᱫᱚ ᱵᱟᱝ ᱠᱟᱱᱟ᱾ ᱮ ᱜᱚ, ᱤᱧ ᱦᱚᱧ ᱵᱟᱲᱟᱭᱟ, ᱟᱞᱮ ᱥᱮᱫᱟᱭ ᱦᱚᱸ ᱱᱚᱝᱠᱟ ᱮᱱᱮᱡ ᱥᱮᱨᱮᱧ ᱦᱚᱸ ᱱᱟᱥᱮ ᱪᱷᱚᱲᱮ ᱠᱚ ᱪᱮᱫ ᱟᱞᱮ ᱠᱟᱱ ᱛᱟᱦᱮᱸᱫ᱾ ᱟᱫᱚ ᱱᱮᱛᱟᱨ ᱢᱟ ᱡᱟᱹᱥᱛᱤ ᱩᱛᱟᱹᱨ ᱱᱚᱣᱟ ᱜᱮᱠᱚ ᱪᱮᱫ ᱟᱠᱚ ᱠᱟᱱ ᱫᱚ, ᱟᱫᱚ ᱜᱤᱫᱽᱨᱟᱹ ᱪᱮᱫ ᱠᱚ ᱪᱮᱫᱟ? ᱮᱱᱮᱡ ᱥᱮᱨᱮᱧ ᱪᱷᱟᱲᱟ ᱪᱮᱫ ᱠᱚ ᱪᱮᱫᱟ ᱞᱟᱹᱭ ᱢᱮᱥᱮ? ᱱᱮᱛᱟᱨ ᱫᱚ ᱵᱩᱦᱤ ᱩᱛᱟᱹᱨ ᱜᱮᱠᱚ ᱩᱰᱩᱠ ᱩᱛᱟᱹᱨ ᱠᱮᱫ ᱫᱚ᱾ ᱵᱩᱦᱤ ᱩᱛᱟᱹᱨ ᱫᱚ ᱪᱮᱫ? ᱫᱚᱝ ᱛᱟᱱᱟᱜ ᱠᱷᱟᱱ ᱫᱚᱧ ᱠᱩᱥᱤ ᱠᱚᱜᱼᱟ, ᱞᱟᱜᱽᱬᱮ ᱛᱟᱱᱟᱜ ᱠᱷᱟᱱ ᱫᱚᱧ ᱠᱩᱥᱤ ᱠᱚᱜᱼᱟ, ᱚᱱᱟ ᱱᱤᱢᱰᱟ ᱱᱤᱢᱰᱟ ᱫᱚ ᱤᱧ ᱫᱚ ᱵᱟᱹᱧ ᱠᱩᱥᱤᱭᱟᱜᱼᱟ᱾ ᱱᱤᱢᱰᱟ, ᱱᱤᱢᱰᱟ ᱫᱚ ᱱᱚᱜᱼᱚᱭ, ᱱᱤᱢᱰᱟ ᱫᱚ ᱟᱨᱦᱚᱸ ᱟᱹᱰᱤ ᱜᱟᱱ ᱱᱤᱢᱰᱟ ᱢᱮᱱᱟᱜ ᱫᱚ, ᱢᱤᱫᱴᱟᱝ ᱱᱤᱢᱰᱟ ᱫᱚ ᱦᱩᱭᱩᱜ ᱠᱟᱱᱟ, ᱚᱱᱟ ᱫᱚ ᱱᱤᱢᱰᱟ, ᱴᱟ, ᱴᱤ, ᱴᱟ, ᱴᱨᱟ, ᱴᱤᱭᱟ, ᱴᱟ᱾ ᱦᱳᱭ᱾ ᱱᱤᱢᱰᱟ, ᱫᱚᱥᱨᱟ ᱥᱴᱟᱭᱤᱞ᱾ ᱵᱚᱢᱞᱟ, ᱢᱚᱦᱤᱱᱚ ᱡᱩᱠᱩ᱾ ᱮ ᱜᱚ, ᱵᱟᱹᱵᱩ ᱛᱟᱹᱠᱤᱱ ᱟᱫᱚ ᱱᱚᱣᱟ ᱠᱚᱫᱚ ᱵᱟᱞᱟᱝ ᱯᱟᱲᱦᱟᱣ ᱦᱚᱪᱚ ᱠᱤᱱᱟ᱾ ᱚᱲᱟᱜ ᱜᱮᱠᱤᱱ ᱪᱟᱞᱟᱣ ᱦᱚᱪᱚᱱᱟ, ᱚᱲᱟᱜ ᱨᱮ ᱟᱵᱚ ᱵᱟᱹᱫᱽ ᱵᱟᱹᱭᱦᱟᱹᱲ ᱨᱮ ᱪᱟᱥ ᱟᱵᱚ, ᱠᱟᱹᱢᱤᱭᱟᱵᱚ, ᱡᱚᱢᱟᱵᱚ, ᱵᱩᱡᱷᱟᱹᱣ? ᱮ ᱜᱚ, ᱟᱫᱚ ᱢᱩᱨᱠᱷᱩ ᱛᱮᱠᱤᱱ ᱛᱟᱦᱮᱱᱟ? ᱭᱟ, ᱢᱩᱨᱩᱠ ᱛᱮᱫᱚ ᱵᱟᱝᱟ, ᱦᱟᱯᱮ 2 ᱥᱮᱨᱢᱟ 3 ᱥᱮᱨᱢᱟ ᱵᱚ ᱧᱮᱞ ᱞᱮᱜᱮ, ᱫᱩᱥᱨᱟ ᱡᱩᱫᱤ ᱱᱟᱦᱟᱜ ᱵᱩᱦᱤ ᱵᱚᱫᱚᱞᱚᱜᱼᱟ, ᱩᱱ ᱡᱚᱦᱚᱜ ᱯᱚᱨᱮ ᱫᱩᱥᱨᱟ ᱵᱷᱮᱡᱟ ᱦᱩᱭᱩᱜᱼᱟ, ᱵᱟᱝᱠᱷᱟᱱ 2-3 ᱵᱚᱨᱚᱥ ᱱᱟᱦᱟᱜ ᱵᱮᱠᱟᱨᱚᱜ ᱛᱟᱹᱠᱤᱱᱟ ᱟᱫᱚ ᱪᱮᱫ? ᱟᱫᱚ ᱯᱳᱥᱴᱟᱨ ᱨᱮ ᱚᱱᱟ ᱢᱮᱱᱟᱜᱼᱟ, ᱢᱟᱱᱮ ᱚᱱᱟ ᱦᱚᱸᱛᱚ ᱪᱮᱫ ᱫᱚᱨᱠᱟᱨ ᱜᱮ ᱛᱟᱦᱮᱸ ᱠᱟᱱᱟ᱾ ᱮ ᱫᱤᱫᱤ, ᱪᱮᱫ ᱢᱟ ᱦᱩᱭᱩᱜ ᱜᱮᱭᱟ, ᱟᱫᱚ ᱱᱚᱜᱼᱚ ᱱᱚᱝᱠᱟ ᱜᱟᱵᱲᱟ ᱜᱩᱵᱲᱩ ᱱᱤᱢᱲᱟ ᱱᱩᱢᱲᱩ ᱠᱚᱯᱮ ᱯᱟᱲᱦᱟᱣ ᱟᱠᱚ ᱠᱟᱱᱟ, ᱟᱫᱚ ᱱᱚᱣᱟ ᱠᱚᱫᱚ ᱟᱞᱮ ᱫᱚ ᱵᱟᱞᱮ ᱠᱩᱥᱤ ᱥᱟᱹᱵᱤᱛᱚᱜ ᱠᱟᱱᱟ, ᱚᱱᱟᱛᱤᱧ ᱢᱮᱱᱮᱫᱼᱟ 2-3 ᱵᱚᱨᱥᱚ ᱵᱚᱨᱚᱢ ᱫᱩᱲᱩᱵ ᱫᱚᱦᱚ ᱠᱤᱱ ᱛᱟᱦᱮᱸ ᱦᱚᱪᱚᱱᱟ᱾ ᱵᱟᱠᱷᱟᱡ ᱫᱚ ᱵᱩᱡᱷᱟᱹᱣ, ᱪᱮᱫ ᱦᱟᱛᱟᱲᱚᱜᱼᱟ ᱞᱤᱧ ᱥᱠᱩᱞ ᱨᱮᱜᱮ᱾ ᱦᱮᱸ᱾ ᱟᱞᱵᱚᱢ ᱠᱚᱨᱮ ᱤᱱᱟᱹ ᱠᱷᱟᱡ ᱫᱚ ᱦᱤᱨᱳ ᱠᱚ, ᱦᱮᱸ᱾ ᱚᱱᱟ ᱠᱚᱞᱤᱧ ᱠᱚᱨᱟᱣᱟ᱾ ᱠᱚᱨᱟᱣ ᱢᱮ, ᱠᱚᱨᱟᱣ᱾ ᱮ ᱜᱚ, ᱟᱸᱡᱚᱢ ᱠᱮᱜᱼᱟᱢ ᱟᱹᱠᱤᱱᱟᱜ ᱢᱚᱪᱟ ᱠᱷᱚᱱ ᱪᱮᱫ ᱞᱮ? ᱱᱚᱜᱼᱚᱭ 2-3 ᱫᱤᱱᱮ ᱪᱮᱫ ᱟᱜ ᱠᱤᱱ ᱠᱷᱟᱱ ᱜᱮ ᱦᱟᱱᱮ ᱟᱞᱵᱚᱢ ᱨᱮ ᱦᱤᱨᱳ ᱥᱟᱱᱟ ᱠᱮᱫ ᱠᱤᱱᱟ᱾ ᱮ ᱜᱚ, ᱮ ᱜᱚ᱾ ᱟᱹᱰᱤ ᱴᱟᱠᱟ ᱨᱮᱱᱟᱜ ᱠᱷᱟᱹᱞᱤ ᱵᱷᱟᱸᱰᱤᱞ ᱵᱷᱟᱸᱰᱤᱞ ᱴᱟᱠᱟ ᱠᱤᱱ ᱟᱹᱜᱩ ᱟᱞᱟᱝᱟ ᱢᱟᱥᱮ᱾ ᱮ ᱜᱚ, ᱟᱢ ᱛᱷᱤᱨ ᱠᱚᱜ ᱢᱮᱥᱮ᱾ ᱮ ᱵᱟ, ᱪᱚᱞᱚ ᱵᱟ, ᱵᱟᱹᱫᱽ ᱨᱮ ᱫᱷᱟᱨᱮ ᱢᱟᱜ ᱦᱩᱭᱩᱜᱼᱟ᱾ ᱪᱚᱞᱚ᱾ ᱮ ᱦᱚᱯᱚᱱ ᱵᱟᱹᱵᱩ, ᱦᱤᱡᱩᱜ ᱢᱮ, ᱦᱤᱡᱩᱜ ᱢᱮ᱾ ᱮ, ᱵᱤᱧ ᱠᱚ ᱚᱰᱚᱠ ᱮ, ᱵᱤᱧ ᱠᱚᱫᱚ ᱵᱟᱝᱟ᱾ ᱤᱧᱮᱢ ᱵᱚᱛᱚᱨ ᱟᱠᱚ ᱠᱟᱱᱟ, ᱜᱤᱫᱽᱨᱟᱹ ᱨᱮ ᱜᱤᱫᱽᱨᱟᱹ ᱥᱟᱵ ᱠᱟᱛᱮ ᱜᱩᱨᱞᱟᱹ ᱛᱤᱧ ᱠᱚᱣᱟ᱾ ᱮ, ᱢᱟᱹᱭ᱾ ᱱᱩᱠᱤᱱ ᱫᱚᱠᱤᱱ ᱜᱤᱫᱽᱨᱟᱹ ᱜᱮᱭᱟ, ᱚᱸᱰᱮ ᱫᱚ ᱵᱟᱹᱠᱤᱱ ᱠᱟᱹᱢᱤ ᱫᱟᱲᱮᱭᱟᱜᱼᱟ᱾ ᱵᱟᱹᱠᱤᱱ ᱠᱟᱹᱢᱤ ᱫᱟᱲᱮᱭᱟᱜᱼᱟ᱾ ᱟᱹᱞᱤᱧ ᱫᱚᱞᱤᱧ ᱜᱤᱫᱽᱨᱟᱹ ᱜᱮᱭᱟ, ᱫᱤᱫᱤ, ᱟᱹᱞᱤᱧ ᱫᱚ᱾ ᱟᱹᱰᱤ ᱜᱤᱫᱽᱨᱟᱹ ᱮ, ᱫᱤᱫᱤ, ᱵᱟᱧᱪᱟᱣ ᱮ ᱜᱚ, ᱢᱟᱨᱟᱝ ᱵᱟᱹᱵᱩ ᱥᱟᱵᱮ ᱢᱮ, ᱦᱤᱡᱩᱜ ᱢᱮ᱾ ᱫᱮᱞᱟ᱾ ᱮᱱᱮᱡ ᱥᱮᱨᱮᱧ ᱯᱮ ᱪᱮᱫᱟ ᱵᱟ? ᱵᱩᱦᱤ ᱵᱚᱫᱚᱞ ᱞᱮ ᱛᱟᱯᱮ, ᱦᱳᱭ, ᱵᱩᱦᱤ ᱫᱩᱥᱨᱟ ᱵᱚᱫᱚᱞ ᱞᱮᱱ ᱠᱷᱟᱱ ᱫᱩᱥᱨᱟ ᱨᱮ ᱯᱟᱲᱟᱜ᱾ ᱦᱟᱲᱟᱢ ᱠᱟᱛᱮ ᱨᱮᱦᱚᱸ ᱫᱩᱥᱨᱟ ᱨᱮᱦᱚᱸ ᱯᱟᱲᱟᱜ ᱟᱵᱤᱱ ᱦᱟᱸᱜ᱾ ᱫᱤᱫᱤ, ᱵᱟᱹᱞᱤᱧ ᱠᱟᱹᱢᱤ ᱫᱟᱲᱮᱭᱟᱜᱼᱟ, ᱵᱟᱹᱞᱤᱧ ᱠᱟᱹᱢᱤ ᱫᱟᱲᱮᱭᱟᱜᱼᱟ᱾ ᱱᱤᱢᱰᱟ᱾ ᱱᱤᱢᱩᱰᱟ, ᱱᱤᱢᱩᱰᱟ, ᱱᱤᱢᱩᱰᱟ᱾ ᱱᱩᱠᱤᱱ ᱦᱚᱸᱠᱚ ᱤᱫᱤ ᱠᱮᱫ ᱠᱤᱱᱟ᱾ ᱢᱟ ᱤᱫᱤ ᱠᱤᱱ ᱯᱮ᱾ ᱟᱹᱵᱤᱱ ᱨᱮᱱ ᱜᱤᱫᱽᱨᱟᱹ ᱠᱟᱱᱟ ᱠᱤᱱ, ᱟᱨ ᱤᱧ ᱪᱮᱫ ᱱᱚᱰᱮ ᱡᱚᱵᱚᱨᱤᱧ ᱫᱚᱦᱚ ᱫᱟᱲᱮᱭᱟᱠᱤᱱ ᱛᱮ? ᱵᱟᱹᱧ ᱫᱚᱦᱚ ᱫᱟᱲᱮᱭᱟᱠᱤᱱᱟ᱾ ᱢᱟᱥᱮ, ᱩᱱᱟᱹᱜ ᱜᱤᱫᱽᱨᱟᱹ ᱠᱷᱚᱱ ᱱᱩᱠᱤᱱ ᱜᱮ ᱵᱮᱥ ᱜᱤᱫᱽᱨᱟᱹ ᱠᱤᱱ ᱛᱟᱦᱮᱸ ᱠᱟᱱᱟ, ᱱᱩᱠᱤᱱ ᱦᱚᱸᱠᱚ ᱤᱫᱤ ᱠᱮᱫ ᱠᱤᱱᱟ᱾ ᱟᱨ ᱯᱮᱭᱟ ᱜᱟᱱ ᱠᱚ ᱥᱟᱨᱮᱡ ᱠᱟᱱᱟ, ᱩᱱᱠᱩ ᱦᱚᱸ ᱱᱚᱜᱼᱚ ᱱᱟ ᱠᱷᱟᱹᱛᱤᱨ ᱠᱚ ᱚᱰᱚᱠ ᱪᱟᱵᱟ ᱠᱚᱣᱟ᱾ ᱢᱟᱥᱮ, ᱚᱱᱟ ᱦᱚᱸ ᱢᱤᱫᱴᱟᱝ ᱩᱭᱦᱟᱹᱨ ᱫᱚᱨᱠᱟᱨ᱾ ᱡᱩᱫᱤ ᱟᱹᱵᱤᱱ ᱢᱤᱫ ᱦᱟᱸᱰᱷᱟ ᱦᱮᱲᱮᱢ ᱞᱟᱹᱰᱩ ᱨᱮ ᱢᱤᱫ ᱴᱷᱚᱯ ᱵᱤᱥ ᱮᱢ ᱢᱮᱥᱟᱦᱟᱜ ᱠᱷᱟᱱ, ᱚᱱᱟ ᱫᱚ ᱡᱚᱛᱚ ᱜᱮ ᱵᱤᱥ ᱪᱟᱵᱟᱜᱼᱟ᱾ ᱟᱨ ᱚᱱᱠᱟ ᱜᱮ ᱱᱩᱠᱩ ᱥᱚᱨᱠᱟᱨ ᱦᱚᱸ ᱪᱮᱫ ᱮᱢ ᱢᱮᱛᱟ ᱠᱚᱣᱟ, ᱩᱱᱟᱹᱜ ᱰᱷᱮᱨ ᱵᱩᱦᱤ ᱨᱮᱱᱟᱜ ᱢᱤᱫᱴᱟᱝ ᱵᱩᱦᱤ ᱨᱮ ᱱᱤᱢᱰᱟ ᱥᱮᱨᱮᱧ ᱠᱚ ᱢᱮᱥᱟ ᱠᱟᱫᱟ ᱫᱚ, ᱚᱱᱟ ᱠᱷᱟᱹᱛᱤᱨ ᱛᱮ ᱱᱩᱠᱩ ᱡᱚᱛᱚ ᱴᱤᱪᱟᱨ ᱠᱚᱠᱚ ᱵᱚᱫᱱᱟᱢ ᱪᱟᱵᱟᱭᱮᱱᱟ᱾ ᱚᱱᱟ ᱵᱚᱫᱚᱞ ᱠᱟᱜ ᱠᱷᱟᱱ ᱫᱚ ᱵᱟᱝ ᱜᱟᱱᱚᱜᱼᱟ? ᱦᱮᱸ? ᱵᱚᱫᱚᱞ ᱠᱟᱜ ᱠᱷᱟᱱ ᱫᱚ ᱵᱮᱥᱚᱜᱚᱜᱼᱟ ᱦᱩᱱᱟᱹᱝ᱾ ᱵᱟᱠᱷᱟᱱ ᱱᱚᱝᱠᱟ ᱜᱤᱫᱽᱨᱟᱹ ᱠᱚ ᱱᱟᱦᱟᱜ ᱱᱤᱢᱰᱟ ᱱᱤᱢᱰᱟ ᱠᱚ ᱪᱮᱫᱚᱜᱼᱟ, ᱟᱨ ᱵᱟᱠᱷᱟᱱ ᱡᱚᱛᱚ ᱟᱭᱳ ᱵᱟᱵᱟ ᱠᱚ ᱚᱰᱚᱠ ᱪᱟᱵᱟ ᱤᱫᱤ ᱠᱚᱣᱟ ᱱᱟᱦᱟᱜ᱾ ᱟᱪᱪᱷᱟ, ᱚᱱᱟ ᱱᱤᱢᱰᱟ ᱥᱮᱨᱮᱧ ᱯᱟᱲᱦᱟᱣ ᱛᱮᱫᱚ ᱚᱠᱚᱭ ᱜᱤᱫᱽᱨᱟᱹ ᱱᱟᱦᱟᱜ ᱢᱟᱥᱮ IAS officer ᱠᱚ ᱵᱮᱱᱟᱣ ᱜᱚᱫᱚᱜ ᱞᱟᱹᱜᱤᱫ? ᱚᱱᱟ ᱥᱮᱨᱮᱧ ᱢᱟ ᱤᱭᱩᱴᱩᱵᱽ ᱨᱮ ᱥᱟᱨᱪ ᱠᱟᱛᱮ ᱨᱮᱦᱚᱸ ᱦᱤᱡᱩᱜ ᱠᱟᱱᱟ᱾ ᱟᱞᱮ ᱩᱢᱮᱨ ᱨᱮᱭᱟᱜ ᱯᱷᱤᱞᱢ ᱠᱟᱱᱟ, ᱦᱟᱢ ᱫᱤᱞ ᱫᱮ ᱪᱩᱠᱮ ᱥᱟᱱᱟᱢ᱾ ᱱᱤᱢᱩᱰᱟ, ᱱᱤᱢᱩᱰᱟ, ᱱᱤᱢᱩᱰᱟ᱾ ᱟᱹᱰᱤ ᱵᱷᱟᱹᱜᱤ ᱯᱷᱤᱞᱢ ᱠᱟᱱ ᱜᱮᱭᱟ ᱚᱵᱚᱥᱥᱚ, ᱧᱮᱞ ᱞᱮᱠᱷᱟᱱ ᱫᱚ ᱪᱮᱦᱨᱟ ᱜᱮ ᱵᱩᱡᱷᱟᱹᱜᱼᱟ᱾ ᱫᱩ ᱜᱮᱨᱮᱱᱴᱤ ᱠᱟᱛᱮᱧ ᱢᱮᱱᱮᱜᱼᱟ, ᱡᱩᱫᱤ ᱱᱚᱣᱟ ᱱᱤᱢᱰᱟ ᱥᱮᱨᱮᱧ ᱵᱟᱠᱚ ᱵᱚᱫᱚᱞ ᱟᱠᱟᱜᱼᱟ, ᱛᱚᱵᱮ ᱫᱩᱥᱨᱟᱹ ᱫᱷᱟᱣ ᱚᱱᱟ ᱵᱩᱦᱤ ᱠᱚ ᱵᱟᱝ ᱦᱤᱡᱩᱜᱼᱟ᱾ ᱚᱱᱟ ᱮᱛᱚᱦᱚᱵ ᱨᱮ ᱡᱟᱦᱟᱸ ᱞᱮᱠᱟ ᱡᱚᱱᱚᱜᱚᱬ ᱢᱚᱱᱚ ᱚᱫᱷᱤ ᱢᱮᱱᱟᱜᱼᱟ, ᱚᱱᱟ ᱮᱛᱚᱦᱚᱵ ᱨᱮᱜᱮ ᱡᱩᱫᱤ ᱚᱱᱟ ᱦᱩᱞᱩᱭ ᱦᱩᱞᱩᱭ ᱥᱮᱨᱮᱧ ᱠᱚ ᱡᱩᱫᱤ ᱵᱟᱠᱚ ᱮᱰ ᱟᱠᱟᱜᱼᱟ, ᱤᱧᱟᱹᱜ ᱧᱩᱛᱩᱢ ᱜᱮ ᱱᱟᱦᱟᱜ ᱟᱨ ᱵᱟᱝᱟ, ᱵᱟᱹᱧ ᱞᱟᱹᱭᱟ ᱤᱧᱟᱹᱜ ᱧᱩᱛᱩᱢ ᱫᱚ᱾